ᱛᱮᱜᱮ ᱱᱚᱰᱮᱭ ᱢᱮᱱᱫᱟ, इसलिए ऐसे बोलते हैं यहाँ पे। ᱟᱨ ᱛᱤᱱ ᱨᱮ ᱟᱭᱢᱟ ᱞᱮᱠᱟᱱ ᱵᱤᱰᱟᱹᱣᱟᱜ ᱨᱮ ᱟᱯᱮ ᱯᱮ ᱯᱟᱲᱟᱣ ᱞᱮᱱ ᱨᱮ ᱨᱟᱹᱥᱠᱟᱹ ᱨᱮᱭᱟᱜ ᱵᱟᱲᱮ ᱵᱩᱡᱷᱟᱹᱣ ᱯᱮ᱾ जब आप सभी प्रकार के परीक्षा में आते हैं तो आप खुशी मनाइए। ᱦᱟᱞᱮᱞᱩᱭᱟ᱾ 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 ᱛᱚᱵᱮ ᱟᱭᱢᱟ ᱞᱮᱠᱟᱱᱟᱜ ᱵᱤᱰᱟᱹᱣ ᱯᱮ ᱯᱟᱲᱟᱣ ᱞᱮᱱ ᱨᱮ ᱨᱟᱹᱥᱠᱟᱹ ᱨᱮᱭᱟᱜ ᱵᱟᱲᱮ ᱵᱩᱡᱷᱟᱹᱣ ᱯᱮ᱾ सभी तरह के परीक्षा जब आएंगे तो आप लोग खुशी मनाइए। ᱨᱟᱹᱥᱠᱟᱹ ᱮᱠᱫᱚᱢ, ᱦᱮᱸ, ᱟᱹᱰᱤ ᱨᱟᱹᱥᱠᱟᱹ ᱮᱠᱫᱚᱢ᱾ आप खुश हो जाइए, बहुत ही खुश। ᱟᱨ ᱱᱚᱝᱠᱟ ᱦᱚᱸ ᱦᱩᱭᱩᱜᱼᱟ ᱨᱟᱹᱥᱠᱟᱹ᱾ ᱚᱱᱠᱟ ᱠᱚ ᱨᱟᱹᱥᱠᱟᱹᱭᱟ᱾ क्या आप दुख भरी चेहरा लेके खुश होते हैं? ᱨᱟᱹᱥᱠᱟᱹ ᱫᱚ ᱢᱟᱱᱮ ᱮᱠ ᱠᱷᱩᱥᱤ᱾ खुशी मतलब चेहरे में भी खुशी। ᱟᱨ ᱵᱤᱰᱟᱹᱣᱟᱜ ᱫᱚ ᱪᱮᱫ ᱞᱮᱠᱟᱱᱟᱜ ᱵᱤᱰᱟᱹᱣᱟᱜ? ᱥᱠᱩᱞ ᱨᱮᱭᱟᱜ ᱵᱤᱰᱟᱹᱣᱟᱜ ᱡᱩᱫᱟᱹ, ᱟᱨ ᱟᱛᱢᱤᱠ ᱡᱤᱭᱚᱱ ᱨᱮᱭᱟᱜ ᱵᱤᱰᱟᱹᱣᱟᱜ ᱡᱩᱫᱟᱹ᱾ परीक्षा किस तरह का, जो स्कूल में होता है परीक्षा, वो अलग और आत्मिक का परीक्षा जो है, वो अलग। ᱟᱨᱦᱚᱸ ᱱᱚᱰᱮ ᱢᱮᱱᱫᱟ, ᱟᱭᱢᱟ ᱞᱮᱠᱟᱱᱟᱜ ᱵᱤᱰᱟᱹᱣ ᱨᱮᱯᱮ ᱯᱟᱲᱟᱣ ᱞᱮᱱ ᱨᱮ᱾ यहाँ पे बोलते हैं कि बहुत तरह की परीक्षा में पड़ोगे तो। ᱦᱟᱞᱮᱞᱩᱭᱟ᱾ हालेलुया। ᱚᱠᱚᱭ ᱫᱚ ᱡᱤᱥᱩ ᱢᱟᱹᱥᱤ ᱠᱷᱟᱹᱛᱤᱨ ᱛᱮ ᱟᱢ ᱮ ᱨᱚᱲ ᱢᱮᱭᱟ ᱵᱟᱹᱲᱤᱡ ᱵᱟᱹᱲᱤᱡ᱾ और जो यीशु मसीह के कारण आपको बुरा बुरा बोला जाता है। ᱨᱟᱹᱥᱠᱟᱹ ᱨᱮᱭᱟᱜ ᱵᱩᱡᱷᱟᱹᱣ ᱢᱮ᱾ आप खुशी मनाइए उस समय। ᱟᱢᱮᱢ ᱢᱮᱱ ᱞᱮᱠᱷᱟᱱ, "ᱦᱮᱸ, ᱤᱧ ᱴᱷᱮᱱ ᱨᱚᱲᱟᱹᱧ ᱢᱮ, ᱦᱮᱸ?" आप अगर बोलेंगे, "हाँ, मुझको ऐसा बोल रहे हैं," गुस्सा में अगर देखेंगे। ᱚᱱᱟ ᱫᱚ ᱨᱟᱹᱥᱠᱟᱹ ᱢᱮᱱᱟᱜᱼᱟ, ᱟᱢ ᱨᱟᱸᱜᱟᱣ ᱠᱷᱟᱱ᱾ क्या वो खुश होगा? वो तो आप गुस्सा कर रहे हैं। ᱟᱨ ᱚᱠᱚᱭ ᱫᱚ ᱥᱤᱢᱮ ᱫᱟᱞ ᱜᱚᱡᱮ ᱠᱟᱱ ᱛᱟᱢ, ᱢᱮᱨᱚᱢᱮ ᱫᱟᱞ ᱜᱚᱡᱮ ᱠᱟᱱ ᱛᱟᱢᱟ, ᱩᱱ ᱨᱮᱦᱚᱸ ᱨᱟᱹᱥᱠᱟᱹᱜ ᱢᱮ᱾ ᱦᱮᱸ, ᱟᱹᱰᱤ ᱢᱚᱡᱽ ᱱᱤᱛᱚᱜ ᱵᱤᱰᱟᱹᱣᱤᱧ ᱚᱞ ᱫᱟ᱾ और जब आपका मुर्गी को मारा जाए या बकरी को मारा जाए, तो आप लोग खुशी मनाइए उस समय। ᱚᱠᱚᱭ ᱫᱚ ᱟᱢ ᱫᱚ ᱦᱟᱥᱟ ᱡᱟᱭᱜᱟ ᱵᱟᱞᱮ ᱮᱢᱟᱢᱟ, ᱟᱢᱟᱜ ᱦᱟᱥᱟ ᱡᱟᱭᱜᱟ ᱫᱚ ᱱᱚᱣᱟ ᱟᱹᱛᱩ ᱠᱷᱚᱱ ᱞᱟᱜᱟ ᱤᱫᱤ, ᱨᱟᱹᱥᱠᱟᱹ ᱨᱮᱭᱟᱜ ᱵᱩᱡᱷᱟᱹᱣ ᱢᱮ᱾ आप खुशी ᱟᱢ ᱫᱚᱢ ᱨᱟᱜ ᱵᱟᱲᱟᱭ ᱠᱟᱱᱟ ᱨᱮ, ᱦᱟᱥᱟ ᱡᱟᱭᱜᱟ ᱵᱟᱠᱚ ᱤᱢᱟᱹᱧᱟ, ᱞᱟᱜᱟ ᱤᱫᱤᱧ ᱠᱟᱱᱟ ᱠᱚ᱾ ᱛᱚᱵᱮ ᱯᱷᱮᱞ ᱱᱟᱢ ᱵᱤᱰᱟᱹᱣ ᱨᱮᱜᱮ᱾ ᱨᱟᱹᱥᱠᱟᱹ ᱵᱟᱢ ᱨᱟᱹᱥᱠᱟᱹᱜ ᱠᱟᱱ᱾ अगर आपको बोला जाए कि आपको गांव से निकाल दिया जाएगा, जमीन नहीं दिया जाएगा, तो आप उस समय भी खुशी मनाना है आपको। ᱥᱤᱢᱟᱹ ᱠᱚ ᱴᱷᱮᱞᱟᱣ ᱮᱫᱟ, "ᱮ ᱯᱟᱥᱴᱚᱨ, ᱥᱤᱢᱟᱹ ᱠᱚ ᱴᱷᱮᱞᱟᱣ ᱟᱠᱟᱫ ᱛᱤᱧ ᱱᱚᱣᱟ᱾" ᱦᱮᱸ? ᱚᱱᱟ ᱨᱮᱭᱟᱜ ᱨᱟᱹᱥᱠᱟᱹ, ᱡᱮᱦᱮᱛᱩ ᱥᱤᱢᱟᱹ ᱴᱷᱮᱞᱟᱣ ᱮᱫᱟ ᱯᱟᱹᱭ, ᱯᱟᱹᱥᱤ ᱯᱟᱹᱧ ᱞᱟᱹᱞᱤᱥᱟ᱾ अगर आपको सिवाना को ठेला जाए तो आप बोलेंगे कि हाँ, ये विचार करना है, ये करना है। ᱨᱩᱣᱟᱹ ᱨᱮᱢ ᱯᱟᱲᱟᱣᱱᱟ, ᱟᱨᱮ, ᱪᱤᱠᱟᱹᱛᱮ ᱡᱤᱥᱩ ᱢᱟᱹᱥᱤ ᱨᱤᱧ ᱦᱮᱡ ᱮᱱᱟ, ᱪᱤᱠᱟᱹᱛᱮ ᱨᱩᱣᱟᱹ ᱦᱮᱡ ᱤᱫᱤᱧᱚᱜ? ᱟᱹᱰᱤ ᱫᱩᱠ᱾ यीशु मसीह में आया, फिर भी इतना बीमार आया, ऐसा क्यों? बहुत दुख। ᱢᱮᱱᱫᱟ, ᱨᱟᱹᱥᱠᱟᱹᱜ ᱢᱮ᱾ यहाँ बोलते हैं, लेकिन यहाँ पे खुश रहिए। ᱟᱭᱢᱟ ᱞᱮᱠᱟᱱᱟᱜ ᱵᱤᱰᱟᱹᱣ᱾ खुशी मनाए, क्योंकि बहुत सारे परीक्षाएं आए हैं। ᱦᱟᱞᱮᱞᱩᱭᱟ᱾ हालेलुया। ᱚᱵᱷᱟᱵ ᱦᱮᱡ ᱮᱱᱟ, ᱠᱟᱹᱢᱤ ᱜᱮ ᱵᱟᱢ ᱧᱟᱢ ᱫᱟ, ᱟᱨᱮ ᱠᱟᱹᱢᱤ ᱜᱮ ᱵᱟᱹᱧ, ᱪᱮᱫ ᱞᱮ ᱡᱚᱢᱟ, ᱚᱱᱟ ᱢᱤᱫᱴᱮᱡ ᱵᱤᱰᱟᱹᱣ᱾ बहुत ᱟᱹᱰᱤ ᱫᱩᱠ, ᱟᱨᱮ ᱠᱟᱹᱢᱤ ᱵᱟᱹᱱᱩᱜᱼᱟ, ᱟᱨᱮ ᱡᱤᱥᱩ ᱢᱟᱹᱥᱤᱧ ᱯᱟᱸᱡᱟ ᱠᱮᱫᱮ ᱠᱷᱟᱱ ᱛᱮ ᱥᱟᱱᱟᱢ ᱤᱧ ᱪᱟᱵᱟᱭᱮᱱᱟᱹᱧ ᱢᱟ᱾ यीशु मसीह के पीछे आने के बाद मुझे तो कोई काम भी नहीं मिल रहा है, बहुत दुख। ᱵᱤᱰᱟᱹᱣᱟ᱾ ये परीक्षा है। ᱟᱨ ᱪᱮᱫ ᱠᱚ ᱵᱤᱰᱟᱹᱣ ᱦᱩᱭ ᱫᱟᱲᱮᱭᱟᱜᱼᱟ? और किस प्रकार का परीक्षा हो सकता है? ᱡᱟᱦᱟᱸ ᱞᱮᱠᱟᱱᱟᱜ ᱤᱧ ᱞᱟᱹᱭ ᱠᱮᱫ, ᱡᱚᱛᱚ ᱵᱤᱰᱟᱹᱣ ᱟᱢ ᱨᱮ ᱦᱮᱡ ᱞᱮᱱ ᱨᱮ ᱨᱟᱹᱥᱠᱟᱹ ᱨᱮᱭᱟᱜ ᱵᱟᱲᱮ ᱵᱩᱡᱷᱟᱹᱣ ᱢᱮ᱾ हालेलुया। किसी भी तरह की परीक्षाएं जब आए तो आपको खुशी मनाना है। ᱦᱟᱹᱱᱤ ᱢᱚᱛᱚᱡ ᱠᱤᱪᱨᱤᱡ ᱠᱚ ᱠᱤᱨᱤᱧ ᱫᱮᱭᱟ, ᱟᱢ ᱫᱚ ᱵᱟᱠᱚ ᱠᱤᱨᱤᱧᱟᱫ ᱢᱮᱭᱟ᱾ इनको कपड़ा ᱟᱹᱰᱤ ᱫᱩᱠ᱾ इनको कपड़ा दिया गया, मुझको कपड़ा नहीं दिया गया, बहुत दुख। ᱟᱹᱰᱤ ᱫᱩᱠ᱾ बहुत दुख। ᱢᱮᱱᱠᱷᱟᱱ ᱚᱸᱰᱮ ᱢᱮᱱᱫᱟ, ᱨᱟᱹᱥᱠᱟᱹ ᱨᱮᱭᱟᱜ ᱵᱟᱲᱮ ᱯᱟᱲᱟᱣ ᱢᱮ᱾ लेकिन यहाँ बोलते हैं कि आप खुशी मनाइए। ᱦᱟᱞᱮᱞᱩᱭᱟ᱾ हालेलुया। ᱡᱟᱦᱟᱸ ᱞᱮᱠᱟᱱᱟᱜ ᱜᱮ ᱵᱤᱰᱟᱹᱣ, ᱵᱟᱭ ᱢᱮᱱᱫᱟ ᱱᱟᱱᱟ ᱯᱨᱚᱠᱟᱨ ᱨᱮᱭᱟᱜ ᱵᱤᱰᱟᱹᱣ, ᱟᱭᱢᱟ ᱞᱮᱠᱟᱱᱟᱜ ᱵᱤᱰᱟᱹᱣ ᱦᱮᱡ ᱞᱮᱱ ᱨᱮ᱾ हालेलुया। यहाँ बोलते हैं कि सभी प्रकार के अगर परीक्षा आए तो ᱨᱟᱹᱥᱠᱟᱹ ᱨᱮᱭᱟᱜ ᱵᱟᱲᱮ ᱵᱩᱡᱷᱟᱹᱣ ᱯᱮ᱾ खुशी का ही बात है, खुशी मनाइए। ᱟᱪᱪᱷᱟ, ᱪᱮᱫ ᱤᱭᱟᱹᱛᱮ ᱨᱟᱹᱥᱠᱟᱹ ᱨᱮᱭᱟᱜ ᱵᱟᱲᱮᱢ ᱵᱩᱡᱷᱟᱹᱣᱟ? आप क्यों खुशी मनाना है आपको? ᱪᱮᱫᱟᱜ, ᱪᱮᱫ ᱤᱭᱟᱹᱛᱮ ᱨᱟᱹᱥᱠᱟᱹ ᱨᱮᱭᱟᱜ ᱮ ᱢᱮᱛᱟᱢ ᱠᱟᱱᱟ? किस लिए आपको खुश होने के लिए बोल रहे हैं? ᱱᱚᱣᱟ ᱤᱭᱟᱹ ᱛᱮᱜᱮ ᱨᱟᱹᱥᱠᱟᱹ ᱨᱮᱭᱟᱜ ᱫᱚ ᱡᱮᱢᱚᱱ ᱟᱢᱮᱢ ᱵᱩᱡᱷᱟᱹᱣ, ᱵᱤᱰᱟᱹᱣ ᱮᱢ ᱚᱞ ᱯᱟᱲᱟᱜ ᱠᱟᱱᱟ᱾ इसीलिए आप खुशी मनाइए, क्योंकि आपको खुश होना है, क्योंकि आप परीक्षा दे पा रहे हैं। ᱟᱨ ᱚᱱᱟ ᱵᱤᱰᱟᱹᱣ ᱮᱢ ᱯᱟᱥ ᱞᱮᱠᱷᱟᱡ ᱜᱮ ᱟᱢ ᱫᱚᱢ ᱨᱟᱠᱟᱵᱚᱜ ᱠᱟᱱᱟ᱾ क्योंकि उस परीक्षा को ᱱᱚᱰᱮ ᱢᱮᱱᱫᱟ, ᱱᱚᱰᱮ ᱢᱮᱱᱫᱟ, ᱢᱟᱥᱮ ᱦᱟᱱᱛᱮ ᱯᱟᱲᱦᱟᱣ ᱢᱮ, 3 ᱨᱮᱭᱟᱜ ᱯᱟᱲᱦᱟᱣ ᱢᱮ᱾ 3 ᱨᱮᱱᱟᱜ ᱵᱟᱝ? ᱱᱚᱣᱟ ᱵᱟᱰᱟᱭ ᱠᱟᱛᱮ ᱡᱮ, ᱱᱚᱣᱟ ᱵᱟᱰᱟᱭ ᱠᱟᱛᱮ ᱡᱮ ᱟᱯᱮᱭᱟᱜ, ᱡᱮ ᱟᱯᱮᱭᱟᱜ ᱵᱤᱥᱣᱟᱹᱥ ᱨᱮᱭᱟᱜ, ᱵᱤᱥᱣᱟᱹᱥ ᱨᱮᱭᱟᱜ ᱵᱤᱰᱟᱹᱣ, ᱵᱤᱰᱟᱹᱣ ᱴᱟᱨᱦᱟᱜ ᱫᱚ, ᱴᱟᱨᱦᱟᱜ ᱫᱚ ᱥᱚᱵᱚᱨᱤᱭᱟᱹ, ᱥᱚᱵᱚᱨᱤᱭᱟᱹ ᱦᱚᱭ ᱦᱚᱭ ᱚᱪᱚᱭᱮᱫᱟ᱾ ᱚᱪᱚᱭᱮᱫᱟ᱾ ᱱᱚᱣᱟ ᱵᱟᱰᱟᱭ ᱠᱟᱛᱮ ᱡᱮ ᱟᱯᱮᱭᱟᱜ ᱵᱤᱰᱟᱹᱣ, ᱟᱯᱮᱭᱟᱜ ᱵᱤᱥᱣᱟᱹᱥ ᱫᱚ, ᱵᱤᱥᱣᱟᱹᱥ ᱨᱮᱭᱟᱜ ᱵᱤᱰᱟᱹᱣ ᱴᱟᱨᱦᱟᱣ ᱫᱚ ᱥᱚᱵᱚᱨᱤᱭᱟᱹ ᱦᱩᱭ ᱦᱚᱪᱚᱭᱟ᱾ ᱱᱚᱣᱟ ᱵᱤᱥᱣᱟᱹᱥ, ᱱᱚᱣᱟ ᱵᱟᱰᱟᱭ ᱠᱟᱛᱮ, ᱱᱚᱣᱟ ᱥᱮᱫ ᱛᱮ ᱟᱵᱚᱣᱟᱜ ᱢᱤᱫᱴᱮᱱ ᱵᱤᱰᱟᱹᱣᱟᱜ ᱦᱤᱡᱩᱜ ᱠᱟᱱᱟ, ᱟᱨ ᱱᱚᱣᱟ ᱵᱤᱰᱟᱹᱣ ᱥᱮᱫ ᱛᱮᱫᱚ ᱢᱤᱫᱴᱮᱱ ᱥᱚᱵᱚᱨᱤᱭᱟᱹ ᱦᱩᱭ ᱦᱚᱪᱚᱭᱮᱫ ᱠᱟᱱᱟ᱾ ᱥᱚᱵᱚᱨᱤᱭᱟᱹ ᱡᱟᱱᱟᱢ ᱛᱮ ᱛᱤᱱᱨᱮ ᱟᱢ ᱫᱚ ᱱᱚᱣᱟ ᱵᱤᱰᱟᱹᱣ ᱨᱮᱢ ᱛᱤᱸᱜᱩ ᱴᱟᱨᱦᱟᱣᱜᱼᱟ, ᱵᱤᱰᱟᱹᱣ ᱨᱮ ᱵᱟᱢ ᱦᱤᱞᱟᱹᱣᱜᱼᱟ, ᱵᱤᱰᱟᱹᱣ ᱨᱮ ᱵᱟᱢ ᱱᱤᱨᱟᱥᱟᱜᱼᱟ, ᱵᱤᱰᱟᱹᱣ ᱨᱮ ᱵᱟᱢ ᱨᱟᱜᱟ, ᱵᱤᱰᱟᱹᱣ ᱨᱮ ᱵᱟᱢ ᱫᱩᱠᱩᱜᱼᱟ, ᱵᱤᱰᱟᱹᱣ ᱨᱮ ᱵᱟᱢ ᱨᱟᱸᱜᱟᱣᱟ, ᱵᱤᱰᱟᱹᱣ ᱨᱮ ᱵᱟᱢ ᱟᱹᱲᱤᱥᱚᱜᱼᱟ, ᱛᱚᱵᱮ ᱟᱢ ᱨᱮᱫᱚ ᱢᱤᱫᱴᱮᱱ ᱡᱟᱱᱟᱢᱚᱜᱼᱟ, ᱟᱢ ᱵᱷᱤᱛᱨᱤ ᱫᱚ ᱢᱤᱫᱴᱮᱱ ᱡᱟᱱᱟᱢᱚᱜᱼᱟ, ᱟᱨ ᱚᱱᱟ ᱡᱟᱱᱟᱢ ᱫᱚ ᱥᱚᱵᱚᱨᱤ ᱠᱟᱱᱟ᱾ ᱢᱮᱛᱟᱜ ᱢᱮ ᱦᱚᱲ ᱛᱮᱫᱚ ᱥᱚᱵᱚᱨᱤ, ᱦᱚᱲ ᱵᱷᱟᱥᱟ ᱠᱟᱱ ᱜᱮᱭᱟ ᱥᱚᱵᱚᱨᱤ ᱦᱚᱸ, ᱟᱨ ᱟᱨᱦᱚᱸᱧ ᱢᱮᱱ ᱠᱮᱭᱟ ᱥᱟᱦᱟᱣ᱾ तो जब आपका विश्वास का जब परीक्षा आएगा तो आप उससे क्या उत्पन्न होगा? आपका धीरज उत्पन्न होगा। सभी प्रकार के परीक्षा के द्वारा आपके पास वो धीरज उत्पन्न होगा। ᱛᱟᱨ ᱢᱟᱱᱮ ᱤᱥᱚᱨ ᱵᱟᱵᱟ ᱫᱚ ᱟᱢ ᱴᱷᱮᱱ ᱠᱷᱚᱱᱮ ᱠᱷᱚᱡᱽ ᱠᱟᱱᱟ, ᱦᱟᱢᱮᱥᱟ ᱡᱚᱛᱚ ᱦᱚᱲ ᱴᱷᱮᱱᱮ ᱠᱷᱚᱡᱽ ᱠᱟᱱᱟ, ᱡᱮᱢᱚᱱ ᱥᱟᱦᱟᱣ, ᱥᱟᱦᱟᱣ, ᱥᱟᱦᱟᱣ᱾ ᱤᱥᱚᱨ ᱨᱮᱱ ᱦᱚᱲ ᱴᱷᱮᱱ ᱫᱚ ᱥᱟᱦᱟᱣ ᱡᱮᱢᱚᱱ ᱡᱟᱱᱟᱢᱚᱜ᱾ परमेश्वर ये चाहते हैं कि सारे लोगों से यही चाहते हैं ताकि सारे उनके विश्वासी लोगों के पास ताकि धीरज रहे। ᱥᱟᱦᱟᱣ, ᱡᱤᱥᱩ ᱢᱟᱥᱤ ᱪᱮᱫ ᱞᱮᱠᱟ ᱡᱚᱛᱚᱣᱟᱜ ᱮ ᱥᱟᱦᱟᱣ ᱟᱠᱟᱫᱼᱟ᱾ जैसे यीशु मसीह ने सारे चीजों के ऊपर धीरज रखा उन्होंने। ᱡᱮᱢᱚᱱ ᱡᱚᱛᱚ ᱦᱚᱲ ᱡᱤᱥᱩ ᱢᱟᱹᱥᱤ ᱨᱮᱭᱟᱜ ᱥᱚᱵᱷᱟᱵ ᱨᱮᱵᱚᱱ ᱦᱤᱡᱩᱜᱚᱜ᱾ ताकि हम सब यीशु मसीह के स्वभाव में आ जाएं। ᱡᱤᱥᱩ ᱢᱟᱹᱥᱤ ᱫᱚ ᱥᱟᱦᱟᱣ ᱛᱮᱜᱮ ᱱᱚᱣᱟ ᱫᱷᱟᱹᱨᱛᱤ ᱡᱤᱛᱟᱹᱣ ᱟᱠᱟᱫᱟ᱾ यीशु मसीह ने केवल धीरज के द्वारा ही इस धरती को जीत लिया। ᱥᱟᱦᱟᱣ ᱛᱮᱜᱮ ᱥᱟᱱᱟᱢ ᱢᱟᱱᱣᱟ ᱠᱚᱭ ᱵᱟᱧᱪᱟᱣ ᱟᱠᱟᱫ ᱵᱚᱱᱟ᱾ धीरज के द्वारा ही सभी को बचाया है यीशु मसीह ने। ᱥᱟᱦᱟᱣ ᱛᱮᱜᱮ ᱥᱚᱭᱛᱟᱱᱟᱜ ᱵᱚᱦᱚᱜ ᱫᱚᱭ ᱜᱮᱡᱮᱨ ᱟᱠᱟᱫᱟ᱾ धीरज के द्वारा ही शैतान के सर को कुचल दिया। ᱟᱨ ᱱᱚᱣᱟ ᱥᱟᱦᱟᱣ ᱫᱚ ᱥᱚᱢᱵᱷᱚᱵ ᱠᱟᱱᱟ᱾ और ये धीरज जो है वो संभव है। ᱟᱫᱚ ᱱᱚᱣᱟ ᱡᱟᱱᱟᱢ ᱚᱪᱚᱭ ᱞᱟᱹᱜᱤᱫ, ᱟᱢ ᱵᱷᱤᱛᱨᱤ ᱨᱮ ᱡᱟᱱᱟᱢᱚᱜ ᱞᱟᱹᱜᱤᱫ, ᱱᱚᱣᱟ ᱥᱟᱦᱟᱣ ᱟᱢ ᱴᱷᱮᱱ ᱦᱤᱡᱩᱜ ᱞᱟᱹᱜᱤᱫ ᱢᱤᱫᱴᱮᱱ ᱜᱮ ᱛᱟᱹᱨᱤᱠᱟ ᱢᱮᱱᱟᱜᱼᱟ᱾ ᱟᱢ ᱴᱷᱮᱱ ᱵᱤᱰᱟᱹᱣ ᱦᱤᱡᱩᱜ ᱟᱨ ᱚᱸᱰᱮ ᱠᱷᱚᱱ ᱠᱟᱹᱴᱤᱡ ᱠᱟᱹᱴᱤᱡ ᱵᱤᱰᱟᱹᱣ ᱦᱤᱡᱩᱜᱼᱟ, ᱚᱸᱰᱮ ᱠᱷᱚᱱ ᱥᱟᱦᱟᱣ ᱦᱩᱭᱩᱜᱼᱟ, ᱥᱟᱦᱟᱣ ᱦᱩᱭᱩᱜᱼᱟ, ᱥᱟᱦᱟᱣ ᱦᱩᱭᱩᱜᱼᱟ, ᱥᱟᱦᱟᱣ ᱦᱩᱭᱩᱜᱼᱟ, ᱟᱨᱮᱢ ᱥᱟᱦᱟᱣ ᱫᱟᱲᱮᱭᱟᱜᱼᱟ᱾ ये धीरज को उत्पन्न करने का एक ही उपाय है, छोटा छोटा परीक्षा जब आएंगे आपको, धीरे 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 आपको पूरी तरह धीरज आ जाएगा। Hallelujah. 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 ᱢᱤᱫᱴᱮᱡ ᱱᱟᱢᱩᱱᱟ ᱢᱮᱱᱟᱜᱼᱟ ᱟᱞᱮ ᱴᱷᱮᱱ᱾ एक उदाहरण है हमारे पास। ᱤᱭᱟᱹ, ᱚᱱᱟ, ᱡᱟᱦᱟᱸ ᱞᱮᱠᱟ ᱤᱧ ᱡᱟᱦᱟᱸ ᱴᱷᱮᱡ ᱵᱟᱡᱟᱣ ᱞᱮᱱᱠᱷᱟᱱ, ᱡᱟᱦᱟᱸ ᱞᱮᱠᱟᱧ ᱦᱟᱹᱰᱤ ᱵᱟᱲᱟ ᱜᱚᱫ ᱞᱮᱱᱠᱷᱟᱱ, ᱮᱠᱟ ᱦᱟᱹᱥᱩ ᱜᱚᱫᱤᱧ, ᱤᱥ, ᱮᱠᱫᱚᱢ ᱱᱚᱰᱮ ᱦᱟᱹᱥᱩᱭᱤᱫᱤᱧ ᱠᱟᱱ, ᱦᱟᱹᱰᱤ ᱠᱟᱹᱱᱟᱹᱧ᱾ ᱵᱚᱞᱤᱧ ᱠᱷᱮᱞᱟ ᱞᱮᱫᱟ, ᱦᱚᱭᱛᱚ ᱪᱮᱫ ᱪᱚᱧ ᱠᱟᱹᱢᱤ ᱞᱮᱫᱟ, ᱟᱨ ᱦᱚᱭᱛᱚ ᱜᱟᱹᱰᱤᱧ ᱪᱟᱞᱟᱣ ᱠᱮᱫᱟ, ᱟᱪᱠᱟ ᱡᱟᱹᱥᱛᱤ ᱧᱚᱜ ᱤᱧ ᱞᱮᱵᱮᱫ ᱠᱮᱫᱟ, ᱟᱨ ᱚᱱᱟᱛᱤᱧ ᱦᱟᱹᱰᱤᱣ ᱠᱟᱱᱟ, ᱮᱠᱫᱚᱢ ᱩᱲᱜᱮ ᱵᱟᱹᱧ ᱟᱹᱭᱠᱟᱹᱣ ᱫᱟ, ᱮᱠᱟ ᱜᱤᱛᱤᱡ ᱜᱚᱫ ᱮᱱ ᱜᱮ, ᱢᱟᱥᱮ, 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 ᱢᱟᱥᱮ ᱞᱮᱱ ᱜᱚᱫ ᱠᱟᱹᱧ ᱦᱩᱭᱩᱜᱼᱟ᱾ ᱤᱧ ᱟᱭᱢᱟ ᱫᱷᱟᱣ ᱤᱧ ᱚᱱᱠᱟ ᱜᱚᱫᱟ᱾ बहुत समय में क्या होता है, जब हम कुछ काम करते हैं या कुछ खेल धूल करते हैं, तो कुछ कारण से या चोट या मोच जब लग जाता है, तो हम जल्दी ही क्या करते हैं, हम सो जाते हैं, बोलते हैं कि अच्छा नहीं लग रहा है, इधर उधर दर्द हो रहा है, वैसा कुछ हम बोलते हैं या बहाना करते हैं उससे। ᱟᱫᱚ ᱟᱞᱮᱨᱮᱱ ᱫᱚ ᱯᱟᱥᱴᱚᱨ ᱠᱚᱫᱚ ᱢᱤᱛᱟᱹᱧᱚᱜ, ᱟᱢ ᱫᱚ ᱵᱟᱢ ᱥᱟᱦᱟᱣ ᱦᱮᱣᱟᱣᱟ, ᱟᱨ ᱚᱱᱟ ᱛᱮᱜᱮ ᱱᱟᱥᱮᱭᱟᱜ ᱛᱮᱜᱮ ᱟᱢ ᱫᱚ ᱰᱷᱮᱨ ᱰᱷᱮᱨᱮᱢ ᱞᱟᱹᱭ ᱜᱚᱫᱟ᱾ इसलिए घर वाले बोलते हैं कि आपका सहन शक्ति नहीं है, इसलिए जल्दी ही आप बोलते हैं। ᱟᱢ ᱫᱚ ᱵᱟᱢ ᱥᱟᱦᱟᱣ ᱦᱮᱣᱟᱣᱟ, ᱚᱱᱟ ᱛᱮᱜᱮ ᱱᱟᱥᱮᱭᱟᱜ ᱛᱮᱜᱮ ᱰᱷᱮᱨ ᱰᱷᱮᱨᱮᱢ ᱞᱟᱹᱭ ᱜᱚᱫᱟ᱾ आप सहने का ये नहीं है, हैबिट नहीं है, इसलिए आप थोड़े में ही कुछ। ᱤᱧ ᱫᱚ ᱡᱟᱦᱟᱸ ᱞᱮᱠᱟ ᱤᱱᱠᱟᱹ ᱨᱮᱦᱚᱸ, ᱤᱧ ᱡᱚᱛᱚᱧ ᱮᱱᱦᱚᱧ ᱪᱮᱠᱟ ᱫᱟᱲᱮᱭᱟᱜ ᱜᱮᱭᱟ᱾ मेरा कुछ भी हो तो भी मैं कुछ भी कर सकूंगा, ऐसा होना है। ᱦᱮᱣᱟ᱾ आपका स्वभाव होना है ऐसा, हैबिट होना है। ᱦᱮᱣᱟ, ᱢᱟᱱᱮ ᱦᱮᱣᱟᱣ ᱠᱟᱱᱛᱮ, ᱥᱟᱦᱟᱣ ᱦᱮᱣᱟᱣ ᱠᱟᱱᱛᱮ ᱥᱟᱦᱟᱣ ᱫᱟᱲᱮᱭᱟᱜᱼᱟ᱾ आपका सहन करने का आपका प्रैक्टिस है, इसलिए आप सह पा रहे हैं। ᱟᱨ ᱚᱱᱟ ᱤᱭᱟᱹ ᱛᱮᱜᱮ ᱟᱵᱚ ᱦᱚᱸ ᱚᱱᱟ ᱥᱟᱦᱟᱣ, ᱫᱷᱤᱨᱮᱡ, ᱥᱩᱵᱩᱨᱤ ᱤᱥᱚᱨ ᱫᱚᱭ ᱠᱷᱚᱡᱽ ᱠᱟᱱᱟ ᱟᱵᱚᱣᱟᱜ ᱡᱤᱭᱚᱱ ᱨᱮ ᱦᱩᱭᱩᱜ᱾ इसलिए ताकि हम ऐसा, इस प्रकार से सह सके, यही चाहते हैं। ᱥᱟᱦᱟᱣ ᱡᱩᱫᱤ ᱦᱮᱡ ᱞᱮᱱᱠᱷᱟᱱ ᱥᱩᱞᱩᱠ ᱫᱚ ᱟᱢ ᱴᱷᱮᱱ ᱦᱤᱡᱩᱜᱼᱟ᱾ अगर धीरज हमारे पास आएगा तो खुशियां हमारे पास जरूर। ᱥᱟᱦᱟᱣ ᱡᱩᱫᱤ ᱦᱮᱡ ᱞᱮᱱᱠᱷᱟᱱ ᱨᱟᱹᱥᱠᱟᱹ ᱫᱚ ᱟᱢ ᱴᱷᱮᱱ ᱦᱤᱡᱩᱜᱼᱟ᱾ अगर आपके पास धीरज आएगा तो आपके पास खुशियां जरूर आएंगी। ᱥᱟᱦᱟᱣ ᱡᱩᱫᱤ ᱟᱢ ᱴᱷᱮᱱ ᱵᱟᱝ ᱦᱤᱡᱩᱜ ᱠᱷᱟᱱ, अगर आपके पास धीरज नहीं होगा तो ᱟᱢ ᱴᱷᱮᱱ ᱫᱚ ᱴᱮᱱᱥᱚᱱ ᱦᱤᱡᱩᱜᱼᱟ, ᱦᱟᱭ ᱯᱨᱮᱥᱟᱨ ᱦᱤᱡᱩᱜᱼᱟ᱾ आपके पास बहुत तरह की परेशानी आएंगे। ᱟᱠᱵᱟᱠᱟᱣ ᱪᱟᱵᱟᱜᱼᱟ᱾ आप घबरा जाएंगे। ᱚ, ᱪᱮᱫ ᱦᱩᱭᱩᱜᱼᱟ? आप सोचेंगे क्या होगा। ᱪᱮᱫ ᱦᱩᱭᱩᱜᱼᱟ? ᱟᱢ ᱴᱷᱮᱱ ᱜᱮ ᱢᱟᱭᱟᱢ ᱪᱚᱴ ᱛᱮ ᱨᱟᱠᱟᱵᱚᱜᱼᱟ᱾ हाँ, क्या होगा, आपके सर में ही ब्लड ऊपर चला जाएगा। ᱪᱮᱫ ᱪᱚ ᱱᱟᱦᱟᱜ ᱚᱲᱟᱜ ᱮᱢ ᱵᱟᱹᱲᱤᱡ ᱜᱚᱫ ᱠᱟᱜᱼᱟ᱾ आप कुछ ना कुछ खराब कर देंगे घर में। ᱥᱟᱦᱟᱣ᱾ धीरज। ᱥᱟᱭᱛᱟᱱ ᱫᱚ ᱠᱩᱨᱩᱢᱩᱴᱩᱭᱟᱭ ᱡᱮᱢᱚᱱ ᱟᱢᱮ ᱱᱚᱥᱴᱚ ᱢᱮ᱾ शैतान कोशिश करते हैं ताकि आपको नष्ट कर सके। ᱡᱩᱫᱤ ᱥᱟᱦᱟᱣ ᱡᱩᱫᱤ ᱦᱮᱡ ᱮᱱ ᱛᱟᱢ, अगर आपके पास धीरज आ जाएगा तो ᱛᱚᱵᱮ ᱪᱤᱞᱤ ᱦᱚᱸ ᱪᱤᱞᱤ ᱵᱟᱭ ᱫᱟᱞᱦᱟᱣ ᱢᱮᱭᱟ᱾ आपको कोई भी कुछ नहीं कर ᱪᱤᱞᱤ ᱦᱚᱸ ᱵᱟᱭ ᱫᱟᱞᱦᱟᱣ ᱢᱮᱭᱟ᱾ कोई भी कुछ नहीं कर पाएगा। ᱦᱟᱹᱛᱤ ᱦᱚᱸ ᱵᱟᱭ ᱫᱟᱞᱦᱟᱣ ᱢᱮᱭᱟ᱾ हाथी भी कुछ नहीं कर पाएंगे। ᱟᱛᱢᱤᱠ ᱥᱮᱫ ᱞᱮᱠᱟᱛᱮ ᱵᱚᱱ ᱵᱟᱰᱟᱭᱟ, ᱦᱟᱹᱛᱤ ᱢᱟ ᱟᱞᱮ ᱞᱮ ᱦᱩᱠᱩᱢ ᱠᱷᱟᱡ ᱞᱮ ᱫᱟᱹᱲᱟ, ᱚᱱᱟ ᱫᱚ ᱟᱛᱢᱤᱠ ᱥᱮᱫ ᱛᱮ, ᱫᱷᱟᱹᱨᱛᱤ ᱥᱮᱫ ᱛᱮᱧ ᱞᱟᱹᱭ ᱠᱮᱫᱟ᱾ आत्मिक रूप से मैं बोल रहा हूँ, मैं ये धरती रूप में बोल रहा हूँ कि हाथी। ᱟᱛᱢᱤᱠ ᱥᱮᱫ ᱛᱮᱫᱚ ᱟᱵᱚ ᱵᱚᱱ ᱵᱟᱰᱟᱭᱟ, ᱦᱟᱹᱛᱤ ᱵᱚᱱ ᱞᱟᱜᱟ ᱫᱟᱲᱮ ᱟᱠᱚᱣᱟ᱾ आत्मिक रूप से हम जानते हैं कि हम हाथी को भगा सकते हैं। ᱢᱮᱱᱠᱷᱟᱱ ᱫᱷᱟᱹᱨᱛᱤ ᱥᱮᱫ ᱛᱮᱦᱚᱸ ᱦᱟᱹᱛᱤ ᱦᱚᱸ ᱵᱟᱭ ᱫᱟᱞᱦᱟᱣ ᱢᱮᱭᱟ᱾ और धरती के रूप में भी हाथी कुछ नहीं कर पाएंगे आपको। ᱪᱮᱫᱟᱜ ᱵᱟᱭ ᱪᱤᱠᱟ ᱫᱟᱲᱮᱭᱟᱢᱟ ᱵᱟᱰᱟᱭ? क्यों नहीं कर पाएंगे, आपको पता है? ᱟᱢ ᱱᱚᱰᱮᱢ ᱛᱤᱸᱜᱩ ᱛᱷᱤᱨ ᱠᱚᱜ ᱠᱷᱟᱡ, आप अगर वहाँ खड़ा रहेंगे तो, ᱵᱟᱢ ᱵᱚᱛᱚᱨᱚᱜ ᱠᱷᱟᱡ, आप नहीं डरेंगे तो, ᱦᱤᱡᱩᱜ ᱟᱭ ᱦᱟᱹᱛᱤ, ᱱᱚᱝᱠᱟ ᱵᱟᱢ ᱦᱤᱞᱟᱹᱜ ᱠᱷᱟᱡ ᱦᱟᱱᱛᱮ ᱵᱟᱭ ᱪᱤᱠᱟᱹᱜᱼᱟ, ᱩᱱᱤ ᱮᱴᱟᱜ ᱟᱡ ᱜᱮ ᱨᱩᱣᱟᱹᱲ ᱪᱟᱞᱟᱜᱼᱟ᱾ अगर आपके पास सामने आ गया और आप ᱡᱟᱦᱟᱸ ᱛᱤᱱᱟᱹᱜ ᱟᱹᱰᱤ ᱞᱟᱹᱴᱩ ᱜᱮ, ᱥᱟᱹᱨᱤ ᱠᱟᱛᱷᱟᱧ ᱞᱟᱹᱭ ᱟᱯᱮ ᱠᱟᱱᱟ᱾ तो वो वापस चले जाएंगे आप नहीं हिलने से। ᱦᱟᱹᱛᱤ ᱫᱚᱠᱚ ᱱᱚᱝᱠᱟᱱᱟ, हाथी कुछ ऐसे हैं, ᱢᱤᱫ ᱡᱟᱸᱜᱟᱢ ᱯᱟᱹᱪᱷᱞᱟᱹ ᱠᱮᱫ, ᱛᱚᱵᱮ ᱯᱤᱰᱜᱟᱹᱣ ᱠᱮᱫ ᱢᱮᱭᱟᱭ᱾ अगर एक पाँव को अगर पीछे कर देंगे तो ᱟᱢᱟᱜ ᱡᱟᱸᱜᱟ ᱜᱮ ᱵᱮᱸᱜᱮᱫ ᱩᱨᱤᱡ ᱛᱟᱢᱟ᱾ आपके पाँव को देखते रहेंगे। ᱱᱚᱣᱟ ᱡᱟᱸᱜᱟ ᱨᱮᱜᱮ ᱵᱩᱡᱷᱟᱹᱣᱟ ᱟᱢ ᱫᱚᱢ ᱵᱚᱛᱚᱨᱚᱜ ᱠᱟᱱᱟ᱾ आपके पाँव को ही देख के समझेंगे कि डर रहे हैं आप। ᱟᱨ ᱢᱤᱫ ᱡᱟᱸᱜᱟ ᱠᱷᱟᱡᱩᱠ ᱮᱢ ᱞᱟᱲᱟᱣ ᱠᱮᱫ ᱯᱤᱪᱷᱞᱟᱹ ᱥᱮᱫ, अगर एक पाँव को आपने हिलाया पीछे की तरफ, ᱛᱚᱵᱮ ᱟᱢ ᱫᱚ ᱪᱟᱵᱟ ᱠᱮᱫ ᱢᱮᱭᱟ, ᱜᱚᱡ ᱩᱛᱟᱹᱨ ᱢᱮᱭᱟ᱾ तो आपको खत्म कर देंगे। ᱡᱩᱫᱤ ᱵᱟᱢ ᱞᱟᱲᱟᱣ ᱮᱱ, अगर आप नहीं हिले तो, ᱛᱚᱵᱮ ᱪᱮᱫ ᱦᱚᱸ ᱵᱟᱭ ᱪᱤᱠᱟ ᱫᱟᱲᱮᱭᱟᱢᱟ᱾ तो कुछ भी नहीं कर सकेंगे। ᱟᱫᱚ ᱚᱠᱚᱭ ᱛᱤᱸᱜᱩ ᱫᱟᱲᱮᱭᱟᱜᱼᱟ? ᱱᱤᱭᱟᱹ ᱚᱠᱚᱭ ᱥᱟᱦᱟᱣ ᱦᱚᱲ, ᱵᱟᱭ ᱵᱚᱛᱚᱨ ᱦᱚᱲ? कौन खड़ा हो सकेगा जिनका धीरज है? ᱟᱢ ᱫᱚᱢ ᱛᱟᱨᱛᱟᱨᱟᱣ ᱢᱮᱱᱠᱷᱟᱱ ᱯᱟᱹᱪᱷᱞᱟᱹᱜᱼᱟ᱾ अगर आप घबरा जाएंगे तो आप पीछे हो जाएंगे। ᱟᱢ ᱪᱟᱵᱟᱭᱮᱱᱟ᱾ आप खत्म हो जाएंगे। ᱚᱱᱟᱜᱤᱧ ᱢᱮᱱ ᱠᱮᱫᱟ ᱵᱚᱞᱮ ᱦᱟᱹᱛᱤ ᱦᱚᱸ ᱵᱟᱭ ᱪᱤᱠᱟ ᱫᱟᱲᱮᱭᱟᱢᱟ᱾ इसलिए मैं बोला कि हाथी भी कुछ नहीं कर पाएंगे। ᱛᱟᱨ ᱢᱟᱱᱮ ᱥᱟᱦᱟᱣ ᱡᱩᱫᱤ ᱡᱟᱱᱟᱢᱮᱱ ᱟᱵᱚ, ᱟᱢ ᱫᱚ ᱡᱚᱛᱚ ᱡᱟᱭᱜᱟ ᱨᱮᱢ ᱡᱤᱛᱟᱹᱜᱼᱟ᱾ अगर आपके धीरज उत्पन्न हो तो आप सभी जगह में जीत पाएंगे। ᱮᱱᱛᱮ ᱦᱚᱲᱮ ᱮᱜᱮᱨ ᱢᱮ ᱨᱮᱦᱚᱸ ᱵᱷᱤᱛᱨᱤ ᱜᱮ ᱵᱟᱝ ᱵᱚᱞᱚᱜᱼᱟ, ᱱᱚᱰᱮ ᱜᱮ ᱵᱟᱭ ᱨᱟᱹᱯᱩᱫ ᱫᱟᱲᱮᱭᱟᱛᱟᱢᱟ᱾ अगर कोई गाली दे तो भी आपको चोट नहीं पहुंचा सके अभी। ᱟᱨ ᱵᱟᱠᱷᱟᱱ ᱟᱞᱜᱟ ᱛᱮ ᱢᱮᱱᱟ, "ᱢᱚᱱᱮᱢ ᱨᱟᱹᱯᱩᱫ ᱠᱮᱫ ᱛᱤᱧᱟ᱾" नहीं तो बोलेंगे, "जल्दी में ही मेरा मन को तोड़ दिया आपने।" ᱢᱚᱱ ᱨᱟᱹᱯᱩᱫ ᱞᱮᱱᱠᱷᱟᱱ ᱪᱟᱵᱟᱭᱮᱱ᱾ अब मन टूट जाने से ᱡᱟᱦᱟᱸ ᱛᱤᱱᱟᱹᱜ ᱢᱚᱴᱟ ᱦᱟᱴᱟ ᱠᱷᱟᱴᱟ ᱩᱥᱩᱞ ᱞᱟᱹᱴᱩ ᱛᱟᱜᱲᱟ ᱦᱚᱲ ᱠᱟᱱᱟᱢ, ᱢᱚᱱᱮ ᱨᱟᱹᱯᱩᱫ ᱠᱮᱫ ᱛᱟᱢ, ᱦᱚᱲᱮ ᱥᱮᱥ ᱠᱮᱫ ᱢᱮᱭᱟ᱾ जब बहुत ही बड़ा व्यक्ति हो या छोटा व्यक्ति हो, अगर मन को तोड़ ᱢᱚᱱ ᱨᱮᱜᱮ ᱜᱩᱞᱤ ᱠᱮᱫ ᱢᱮᱭᱟ᱾ मन में ही गोली मारती है। ᱟᱫᱚ ᱟᱢ ᱥᱟᱦᱟᱣ ᱦᱚᱲᱮᱢ ᱛᱟᱦᱮᱱ ᱠᱷᱟᱱ, अगर आप सहने वाले व्यक्ति बने तो ᱢᱚᱱ ᱨᱮ ᱵᱟᱝ ᱥᱮᱴᱮᱨᱚᱜᱼᱟ᱾ मन में नहीं पहुंचेगा। ᱢᱚᱱ ᱵᱟᱭ ᱨᱟᱹᱯᱩᱫ ᱫᱟᱲᱮ ᱛᱟᱢᱟ᱾ मन टूटेगा नहीं। ᱟᱫᱚ ᱢᱮᱱᱟ ᱫᱤᱞᱫᱟᱨ ᱢᱚᱱ ᱣᱟᱞᱟ ᱦᱚᱲ ᱠᱟᱱᱟᱭ᱾ तो बोलेंगे कि दिलदार मन वाला व्यक्ति है। ᱚᱠᱟ ᱨᱮᱜᱮ ᱵᱟᱢ ᱦᱟᱨᱟᱜᱼᱟ᱾ कहीं पे भी नहीं हारेंगे। ᱥᱚ ᱫᱩᱞᱟᱹᱲᱤᱭᱟᱹ, ᱤᱥᱚᱨᱮ ᱠᱷᱚᱡᱽ ᱠᱟᱱᱟ ᱟᱵᱚ ᱡᱮᱢᱚᱱ ᱥᱟᱦᱟᱣ ᱫᱚ ᱡᱮᱢᱚᱱ ᱟᱵᱚ ᱴᱷᱮᱡ ᱡᱟᱱᱟᱢᱚᱜ᱾ परमेश्वर ये चाहते हैं कि ताकि धीरज हमारे पास उत्पन्न हो। ᱟᱨ ᱚᱱᱟ ᱤᱭᱟᱹ ᱛᱮᱜᱮ ᱵᱤᱰᱟᱹᱣᱟᱜ ᱫᱚᱭ ᱦᱮᱡ ᱦᱚᱪᱚᱭᱟ᱾ इसलिए परीक्षाएं आने देते हैं। ᱟᱨ ᱵᱤᱰᱟᱹᱣᱟᱜ ᱨᱮ ᱟᱢ ᱡᱤᱛᱟᱹᱣ ᱞᱟᱹᱜᱤᱫ ᱫᱚ ᱟᱢ ᱫᱚ ᱥᱟᱦᱟᱣ, ᱵᱤᱰᱟᱹᱣᱟᱜ ᱦᱤᱡᱩᱜ ᱥᱮᱫ ᱛᱮᱜᱮ ᱟᱢᱮᱢ ᱦᱮᱣᱟᱜ ᱥᱮᱫ ᱛᱮᱜᱮ, ᱵᱤᱰᱟᱹᱣ ᱟᱢ ᱴᱷᱮᱱ ᱦᱤᱡᱩᱜ ᱥᱮᱫ ᱛᱮ ᱟᱢᱮᱢ ᱦᱮᱣᱟ ᱤᱫᱤᱜᱼᱟ, ᱦᱮᱣᱟ ᱤᱫᱤᱜᱼᱟᱢ, ᱦᱮᱣᱟ ᱤᱫᱤᱜᱼᱟ᱾ ᱟᱫᱚ ᱢᱮᱱ ᱠᱟᱜ, ᱧᱮᱞ ᱯᱟᱨᱚᱢ ᱠᱟᱜ ᱜᱤᱭᱟᱹᱧ ᱱᱚᱝᱠᱟᱱᱟᱜ᱾ क्योंकि जब परीक्षाएं आते रहेंगे तो आपका एक स्वभाव हो जाएगा, आप सहने का शक्ति बढ़ जाएगा, आप बोलेंगे कि मैं देख चुका हूँ ऐसा। ᱟᱭᱢᱟ ᱦᱚᱲ ᱞᱟᱦᱟ ᱠᱚ ᱦᱩᱫᱤᱥ ᱞᱮᱫᱟ ᱯᱟᱥᱮᱡ᱾ बहुत लोग शायद ऐसा सोचे होंगे पहले। ᱱᱩᱭ ᱯᱟᱥᱴᱚᱨ ᱵᱚᱱ ᱫᱷᱟᱢᱠᱟᱣ ᱞᱮᱠᱷᱟᱡ ᱮᱠ ᱵᱚᱛᱚᱨᱚᱜᱼᱟᱭ᱾ इस पास्टर को थोड़ा धमकी देने से वो डर जाएंगे। ᱪᱟᱞᱟᱣ ᱟᱭ ᱠᱷᱟᱡ ᱵᱚᱱ ᱵᱚᱛᱚᱨᱚᱜᱼᱟᱭ ᱦᱟᱸᱜ᱾ अगर जाएंगे तो डर जाएगा शायद। ᱯᱨᱚᱛᱷᱚᱢ ᱠᱚ ᱚᱱᱠᱟ ᱠᱮᱫᱟ, ᱛᱚ ᱟᱫᱚ ᱤᱧ ᱦᱚᱸᱧ ᱵᱷᱟᱜᱽ ᱵᱷᱟᱨᱟᱱ ᱮᱱᱟ᱾ पहले उन्होंने ऐसा सोचा, मैं भी थोड़ा घबरा गया। ᱛᱟᱭᱚᱢ ᱛᱮᱢᱟ ᱛᱤᱱᱟᱹᱜ ᱠᱚ ᱫᱷᱟᱢᱠᱟᱣ ᱤᱫᱤ ᱠᱤᱫᱤᱧ, ᱤᱱᱟᱹᱜ ᱜᱮ ᱛᱟᱭᱚᱢ ᱛᱮ ᱥᱟᱦᱚᱥ ᱢᱟ ᱰᱷᱮᱨ ᱪᱟᱞᱟᱣ ᱮᱱ ᱛᱤᱧ᱾ ᱫᱟ ᱱᱤᱝᱠᱟᱱ ᱜᱮᱭᱟ ᱠᱚ ᱩᱱᱠᱩ ᱫᱚ, ᱵᱟᱠᱚ ᱫᱟᱲᱮᱭᱟᱜᱼᱟ᱾ जब वो लोग ज्यादा आने लगे या ज्यादा धमकाने लगे तो मेरा साहस ᱟᱨ ᱥᱟᱦᱚᱥ ᱢᱟ ᱰᱷᱮᱨ ᱪᱟᱞᱟᱣ ᱮᱱ᱾ मेरा साहस तो बढ़ता। ᱞᱟᱦᱟᱧ ᱢᱮᱱᱮᱫ ᱛᱟᱦᱮᱸᱫ, ᱵᱟᱹᱧ ᱪᱟᱞᱟᱜᱼᱟ ᱚᱱᱟ ᱟᱹᱛᱩ ᱫᱚ᱾ पहले बोलता था, मैं उस गांव में नहीं जाऊंगा। ᱪᱟᱞᱟᱜᱼᱟ ᱜᱚᱴᱟ ᱴᱟᱺᱰᱤ᱾ अभी तो मैं सारे जगह जाऊंगा। ᱦᱮᱣᱟᱭᱮᱱᱟᱹᱧ᱾ मेरा ᱟᱨᱦᱚᱸ ᱠᱚ ᱫᱟᱞ ᱵᱟᱲᱟ ᱞᱤᱧ ᱠᱷᱟᱡ᱾ और अगर पीटेंगे तो? ᱢᱮᱱᱫᱟ, ᱱᱤᱱᱟᱹᱜ ᱜᱮ ᱦᱟᱹᱥᱩᱣᱟ᱾ तो सोचूंगा कि इतना ही। ᱚᱱᱟ ᱦᱚᱸᱧ ᱟᱴᱠᱟᱨ ᱠᱮᱫᱟ᱾ वो भी महसूस किया। ᱛᱤᱥ ᱦᱚᱸ ᱵᱟᱭ ᱪᱮᱴᱟᱜ ᱞᱟᱜᱟᱣ ᱠᱟᱜ ᱢᱮ ᱠᱷᱟᱡ ᱫᱚ᱾ अगर कभी भी नहीं पीटा। ᱤᱧ ᱫᱚ ᱫᱟᱞ ᱫᱚ ᱡᱮᱢᱚᱱ ᱟᱞᱚᱧ ᱯᱟᱲᱟᱜ᱾ बोले कि कभी मार ना पड़े मुझे। ᱫᱟᱞ ᱮᱢ ᱯᱟᱲᱟᱣ ᱤᱫᱤ ᱞᱮᱱᱠᱷᱟᱱ ᱟᱨᱦᱚᱸᱢ ᱠᱮᱴᱮᱡ ᱮᱱᱟ᱾ अगर मार मिलेगा तो आप फिर ᱛᱤᱱᱟᱹᱜ ᱮᱢ ᱵᱤᱰᱟᱹᱣ ᱮᱢ ᱯᱟᱲᱟᱜᱼᱟ᱾ स्ट्रांग बन जाएंगे। कितने सारे परीक्षा में आएंगे, उतना ही आप बढ़ते जाएंगे। ᱦᱟᱞᱮᱞᱩᱭᱟ᱾ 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 ᱥᱳ ᱟᱵᱚ ᱚᱱᱠᱟᱛᱮ ᱵᱤᱰᱟᱹᱣᱟᱜ ᱦᱤᱡᱩᱜ ᱥᱮᱫ ᱛᱮᱜᱮ ᱟᱵᱚ ᱫᱚᱵᱚᱱ ᱠᱮᱴᱮᱡᱚᱜᱼᱟ᱾ ᱟᱨ ᱚᱱᱟ ᱤᱭᱟᱹᱛᱮ ᱨᱟᱹᱥᱠᱟᱹ ᱨᱮᱭᱟᱜ ᱫᱚ ᱟᱵᱚ ᱵᱩᱡᱷᱟᱹᱣ ᱨᱮᱭᱟᱜ ᱡᱳᱨ ᱢᱮᱱᱟᱜᱼᱟ᱾ ᱟᱞᱚᱯᱮ ᱱᱤᱨᱟᱥᱟᱜ ᱛᱟᱵᱚᱱᱟ ᱛᱮᱦᱮᱧ ᱠᱷᱚᱱ᱾ आज से आप निराश ना हो। ᱛᱤᱥ ᱦᱚᱸ ᱟᱞᱚᱯᱮ ᱱᱤᱨᱟᱥᱟᱜᱼᱟ᱾ परीक्षा के द्वारा ही आप स्ट्रांग बनेंगे। ᱢᱤᱫᱴᱮᱱ ᱞᱟᱹᱭ ᱯᱮᱭᱟ᱾ मैं बताना चाहूंगा एक। ᱛᱤᱨᱮ ᱵᱤᱰᱟᱹᱣᱟᱜ ᱦᱮᱡ ᱯᱮᱭᱟ᱾ जब परीक्षाएं आएंगे। ᱵᱟᱝ ᱫᱚ ᱨᱩᱣᱟᱹ ᱦᱟᱹᱥᱩ, ᱵᱟᱝ ᱫᱚ ᱡᱟᱦᱟᱸᱭ ᱥᱟᱱᱛᱟᱣ ᱢᱮ, ᱥᱟᱥᱮᱛ ᱢᱮ, ᱡᱟᱦᱟᱱᱟᱜ ᱨᱮᱡ ᱮᱫ ᱢᱮ, ᱠᱩᱢᱵᱽᱲᱩᱭᱮᱫ ᱢᱮ, ᱫᱟᱞ ᱜᱚᱡ ᱠᱚᱛᱟ ᱢᱮ, ᱪᱤᱠᱟᱹ ᱠᱚᱛᱟ ᱢᱮ, ᱟᱢ ᱫᱚ ᱨᱟᱹᱥᱠᱟᱹᱜ ᱢᱮ ᱟᱨ ᱟᱹᱰᱤ ᱢᱚᱡᱽ ᱛᱮ ᱜᱟᱞᱢᱟᱨᱟᱣ ᱢᱮ ᱩᱱᱤ ᱛᱩᱞᱩᱡ᱾ अगर कोई आपको किसी प्रकार का चोट पहुंचाए, बीमारी आए, आप खुशी मन से उनसे बात कीजिए। ᱮᱠᱟ ᱩᱱᱤᱭᱟᱜ ᱵᱚᱦᱚᱜ ᱪᱚᱴ ᱨᱮ ᱥᱮᱸᱜᱮᱞ ᱟᱝᱜᱽᱨᱟᱢ ᱫᱚᱦᱚ ᱠᱟᱫᱮ ᱞᱮᱠᱟᱭ ᱟᱹᱭᱠᱟᱹᱣᱟ᱾ उनके सर में आपने एक आग का गोला रख दिया, ᱱᱩᱭ ᱦᱚᱲ ᱛᱩᱞᱩᱡ ᱫᱚ ᱟᱨ ᱵᱟᱹᱧ ᱧᱟᱯᱟᱢᱚᱜᱼᱟ, ᱤᱧᱟᱹᱜ ᱵᱚᱦᱚᱜ ᱫᱚ ᱢᱚᱡᱽ ᱵᱟᱝ ᱛᱟᱦᱮᱱ ᱛᱤᱧᱟ᱾ इस व्यक्ति से मैं मिलूंगा नहीं फिर, क्योंकि वो मेरा सर तो अच्छा नहीं रखेगा ऐसा हमेशा। ᱟᱢ ᱡᱩᱫᱤᱢ ᱨᱟᱹᱥᱠᱟᱹᱭᱮᱱ, आप अगर खुश होंगे तो ᱚᱠᱚᱭᱮ ᱟᱜᱷᱟᱛᱚᱜᱼᱟ ᱵᱟᱰᱟᱭ? कौन आघात होगा पता है? ᱥᱟᱭᱛᱟᱱᱮ ᱟᱜᱷᱟᱛᱚᱜᱼᱟ᱾ शैतान को चोट पहुंचे। ᱛᱤᱱ ᱨᱮᱢ, ᱛᱤᱱᱟᱹᱜ ᱜᱮᱢ ᱨᱟᱜᱟ, ᱛᱤᱱᱟᱹᱜ ᱜᱮᱢ ᱫᱩᱠᱩᱜᱼᱟ, ᱥᱟᱭᱛᱟᱱ ᱫᱚ ᱨᱟᱪᱟ ᱠᱷᱚᱱ ᱚᱲᱟᱜ ᱛᱮ ᱥᱚᱜᱚᱭ ᱥᱚᱜᱚᱭ ᱛᱮ, ᱮᱱᱮᱡ ᱮᱱᱮᱡ ᱛᱮ, ᱦᱤᱞᱟᱹᱣ ᱦᱤᱞᱟᱹᱣ ᱛᱮ ᱦᱤᱡᱩᱜᱼᱟ, ᱟᱢᱮᱢ ᱫᱩᱠᱩᱜ ᱠᱷᱟᱱ᱾ जब आप इस प्रकार के परीक्षा में दुख होंगे तो शैतान खुश होंगे और आपके बरामदा में या आपके सामने वो नाचेंगे, कूदेंगे। ᱡᱩᱫᱤ ᱟᱢᱮᱢ ᱨᱟᱹᱥᱠᱟᱹᱭᱮᱱ, अगर आप खुश होंगे तो ᱨᱟᱜ ᱨᱟᱜ ᱛᱮ ᱩᱱᱤ ᱥᱟᱭᱛᱟᱱ ᱫᱚ ᱫᱟᱹᱲ ᱦᱩᱭᱩᱜ ᱛᱟᱭᱟ᱾ रो रो के उनको भागना पड़ेगा। ᱱᱚᱣᱟ ᱢᱤᱫᱴᱮᱱ ᱦᱟᱛᱤᱭᱟᱨ ᱠᱟᱱᱟ, ᱫᱤᱥᱟᱹ ᱠᱟᱜ ᱯᱮ᱾ वो एक हथियार है, आप समझ लीजिए। ᱨᱟᱹᱥᱠᱟᱹ ᱢᱤᱫᱴᱮᱱ ᱦᱟᱛᱤᱭᱟᱨ ᱠᱟᱱᱟ᱾ खुश होना एक हथियार है। ᱥᱚᱵ ᱥᱚᱢᱚᱭ ᱨᱟᱹᱥᱠᱟᱹ ᱛᱟᱦᱮᱱ ᱢᱮ᱾ हमेशा खुश रहिए। ᱟᱨ ᱱᱟᱛᱮ ᱯᱨᱚᱵᱷᱩᱣᱟᱜ ᱠᱟᱛᱷᱟᱭ ᱢᱮᱱᱮᱫ ᱠᱟᱱᱟ᱾ इसलिए परमेश्वर का वचन ये बोलते हैं। ᱟᱨ ᱨᱟᱹᱥᱠᱟᱹ ᱫᱚ ᱵᱷᱟᱹᱜᱤ ᱨᱟᱱ ᱠᱟᱱᱟ᱾ और जो खुशियाँ जो है वो अच्छा एक दवा है। ᱟᱨ ᱫᱩᱠ ᱫᱚ ᱢᱮᱱᱫᱟᱭ, ᱡᱟᱝ ᱦᱚᱸ ᱡᱟᱝ ᱮ ᱨᱚᱦᱚᱲᱟ᱾ और जो दुख जो है वो हड्डियों को भी सुखा देता है। ᱟᱨ ᱡᱩᱫᱤ, ᱟᱨ ᱦᱟᱱᱛᱮ ᱢᱮᱱᱮᱫ ᱠᱟᱱᱟ, ᱢᱟᱥᱮ ᱦᱟᱱᱛᱮ ᱯᱟᱲᱦᱟᱣ ᱤᱫᱤ ᱛᱟᱵᱚᱱ ᱢᱮ, ᱛᱤᱱ ᱦᱟᱱᱛᱮ ᱨᱟᱱᱤᱝ ᱤᱫᱤ ᱢᱮ᱾ ᱟᱨ ᱥᱚᱵᱚᱨᱤ ᱫᱚ ᱯᱩᱨᱟᱹ ᱠᱟᱹᱢᱤ ᱵᱟᱲᱮᱭᱮ ᱦᱚᱭ ᱚᱪᱩᱭ ᱢᱟ, ᱡᱮᱢᱚᱱ ᱥᱟᱹᱵᱤᱛ ᱟᱨ ᱯᱩᱨᱟᱹ ᱩᱛᱟᱹᱨ ᱜᱮ ᱯᱮ ᱦᱚᱭᱚᱜ᱾ 3 ᱠᱷᱚᱱ, 3 ᱠᱷᱚᱱ ᱯᱟᱲᱦᱟᱣ ᱢᱮ᱾ 3 ᱠᱷᱚᱱ ᱵᱟᱝ? 3 ᱠᱷᱚᱱ ᱫᱚ, ᱱᱚᱣᱟ ᱵᱟᱰᱟᱭ ᱠᱟᱛᱮ, ᱦᱮᱸ, ᱡᱮ ᱟᱯᱮᱭᱟᱜ ᱵᱤᱥᱣᱟᱹᱥ ᱨᱮᱭᱟᱜ ᱵᱤᱰᱟᱹᱣ ᱴᱟᱨᱦᱟᱜ ᱫᱚ ᱥᱚᱵᱚᱨᱤᱭᱟᱹ ᱵᱤᱰᱟᱹᱣ ᱴᱟᱨᱦᱟᱜ ᱫᱚ ᱥᱚᱵᱚᱨᱤᱭᱟᱹ ᱦᱳᱭ᱾ ᱦᱳᱭ ᱚᱪᱚᱭᱟ᱾ ᱦᱮᱸ, ᱦᱮᱸ᱾ ᱟᱨ ᱦᱟᱱᱛᱮ᱾ ᱟᱨ ᱥᱚᱵᱚᱨᱤ ᱫᱚ ᱯᱩᱨᱟᱹ ᱟᱨᱦᱚᱸ ᱤᱱᱟᱹ ᱛᱟᱭᱱᱚᱢ ᱥᱚᱵᱚᱨᱤ ᱫᱚ, ᱚᱱᱟ ᱥᱟᱦᱟᱣ ᱫᱚ ᱯᱩᱨᱟᱹ ᱠᱟᱹᱢᱤ ᱵᱟᱲᱮᱭᱮ ᱦᱚᱭ ᱚᱪᱚᱭ ᱢᱟ᱾ ᱟᱨ ᱚᱱᱟ ᱥᱟᱦᱟᱣ ᱫᱚ ᱩᱱᱤ ᱟᱨᱦᱚᱸ ᱯᱩᱨᱟᱹᱣ ᱠᱟᱹᱢᱤ ᱡᱮᱢᱚᱱᱮ ᱦᱩᱭ ᱚᱪᱚᱭ ᱢᱟ᱾ ᱡᱮᱢᱚᱱ ᱥᱟᱹᱵᱤᱛ ᱟᱨ ᱯᱩᱨᱟᱹ ᱩᱛᱟᱹᱨ ᱜᱮᱯᱮ ᱦᱩᱭᱩᱜ᱾ ᱡᱮᱢᱚᱱ ᱥᱟᱹᱵᱤᱛ ᱟᱨ ᱯᱩᱨᱟᱹᱣ ᱩᱛᱟᱹᱨᱮᱢ ᱦᱩᱭᱩᱜ᱾ ᱩᱱᱤ ᱥᱚᱵᱚᱨᱤ ᱡᱩᱫᱤ ᱟᱨᱦᱚᱸ ᱯᱩᱨᱟᱹᱣ ᱠᱟᱹᱢᱤ ᱵᱚᱱ ᱟᱲᱟᱜ ᱟᱭ ᱠᱷᱟᱱ, ᱥᱚᱵᱚᱨᱤ ᱟᱨᱦᱚᱸ ᱩᱱᱤ ᱠᱟᱹᱢᱤᱭᱟ, ᱚᱱᱟ ᱥᱟᱦᱟᱣ ᱟᱨᱦᱚᱸᱭ ᱠᱟᱹᱢᱤᱭᱟ᱾ ᱥᱟᱦᱟᱣ ᱛᱟᱭᱚᱢ ᱫᱚ ᱟᱢ ᱯᱩᱨᱟᱹ ᱯᱩᱨᱤ ᱥᱟᱹᱵᱤᱛ ᱦᱚᱲᱮᱢ ᱦᱩᱭᱩᱜᱼᱟ᱾ ᱥᱟᱦᱟᱣ ᱛᱟᱭᱚᱢ ᱫᱚ ᱟᱢ ᱫᱚᱢ ᱥᱟᱹᱵᱤᱛ ᱩᱛᱟᱹᱨᱚᱜᱼᱟ᱾ अगर धीरज को काम करने देंगे तो वो आपको पूरा एक धीरज वाला व्यक्ति बना देगा। ᱟᱨ ᱤᱱᱟᱹ ᱛᱟᱭᱱᱚᱢᱮ ᱢᱮᱱᱮᱫ ᱠᱟᱱᱟ, ᱡᱮᱢᱚᱱ ᱥᱟᱹᱵᱤᱛ ᱟᱨ ᱯᱩᱨᱟᱹ ᱩᱛᱟᱹᱨ ᱜᱮᱯᱮ ᱦᱩᱭᱩᱜ, ᱟᱨ ᱪᱮᱫ ᱛᱮᱦᱚᱸ ᱟᱞᱚᱯᱮ ᱠᱷᱟᱴᱚ ᱵᱟᱰᱷᱚᱜ᱾ ᱟᱨ ᱤᱱᱟᱹ ᱛᱟᱭᱱᱚᱢ ᱫᱚ ᱟᱢ ᱫᱚ ᱪᱮᱫ ᱛᱮᱦᱚᱸ ᱵᱟᱢ ᱠᱷᱟᱴᱚ ᱵᱟᱰᱷᱚᱜᱼᱟ᱾ और उसके बाद किसी चीजों का कभी घटी ना हो। ᱦᱟᱞᱮᱞᱩᱭᱟ᱾ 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 ᱟᱨ ᱡᱩᱫᱤ ᱟᱢᱮᱢ ᱚᱱᱟ ᱥᱟᱦᱟᱣ, ᱡᱩᱫᱤ ᱟᱢᱮᱢ ᱯᱩᱨᱟᱹᱢ ᱦᱩᱭ ᱠᱟᱹᱢᱤ ᱦᱚᱪᱚᱣᱟ, ᱥᱟᱦᱟᱣ ᱡᱩᱫᱤᱢ ᱦᱟᱨᱟ ᱵᱩᱨᱩ ᱦᱚᱪᱚᱣᱟ, ᱥᱟᱦᱟᱣ ᱡᱩᱫᱤ ᱞᱟᱹᱴᱩᱭᱮᱱ ᱛᱟᱢ, ᱚᱱᱟ ᱫᱷᱳᱨᱡᱚ ᱡᱩᱫᱤ ᱞᱟᱹᱴᱩᱭᱮᱱ ᱛᱟᱢ, ᱚᱱᱟ ᱥᱚᱵᱚᱨᱤ ᱡᱩᱫᱤ ᱞᱟᱹᱴᱩᱭᱮᱱ ᱛᱟᱢ, ᱛᱚᱵᱮ ᱚᱱᱟ ᱯᱩᱨᱟᱹ ᱠᱟᱹᱢᱤ ᱡᱩᱫᱤᱢ ᱦᱩᱭ ᱦᱚᱪᱚᱣᱟ, ᱟᱨ ᱟᱢ ᱫᱚ ᱛᱟᱭᱱᱚᱢ ᱛᱮᱫᱚᱢ ᱪᱮᱫ ᱛᱮᱦᱚᱸ ᱵᱟᱢ ᱠᱟᱹᱢᱤ ᱠᱟᱹᱴᱤᱡᱼᱟ᱾ जब आप धीरज को बढ़ने देंगे, उसको पूरी रीति से बढ़ने देंगे, तो आप सिद्ध हो जाओगे और किसी चीज का घटी नहीं होगा। ᱦᱟᱞᱮᱞᱩᱭᱟ᱾ हालेलुया। ᱚᱱᱟ ᱞᱟᱹᱜᱤᱫ ᱛᱮᱜᱮ ᱢᱮᱱᱫᱟ, ᱨᱟᱹᱥᱠᱟᱹ ᱨᱮᱭᱟᱜ ᱵᱟᱲᱮ ᱵᱩᱡᱷᱟᱹᱣ ᱯᱮ᱾ इसलिए बोलते हैं कि इसलिए खुशियां मनाना है। ᱦᱟᱞᱮᱞᱩᱭᱟ᱾ हालेलुया। ᱨᱟᱹᱥᱠᱟᱹ ᱨᱮᱭᱟᱜ ᱵᱩᱡᱷᱟᱹᱣ ᱯᱮ᱾ आप खुशियां मनाइए। ᱦᱟᱞᱮᱞᱩᱭᱟ᱾ ᱦᱟᱞᱮᱞᱩᱭᱟ᱾ ᱡᱟᱦᱟᱸ ᱞᱮᱠᱟᱱᱟᱜ ᱯᱚᱨᱤᱥᱛᱷᱤᱛᱤ ᱨᱮᱯᱮ ᱯᱟᱲᱟᱜ᱾ कोई भी परिस्थिति में पड़ जाए। ᱟᱪᱪᱷᱟ, ᱢᱟᱥᱮ ᱱᱤᱛᱚᱜ ᱟᱯᱮ ᱜᱮ ᱱᱟᱦᱟᱜ ᱟᱯᱮ ᱴᱷᱮᱡ ᱜᱮ ᱧᱮᱞ ᱯᱮ ᱱᱟᱦᱟᱜ᱾ अभी आप आप में ही देखिए। ᱚᱠᱚᱭ ᱦᱟᱹᱛᱤ ᱞᱟᱜᱟ ᱦᱮᱣᱟ ᱦᱚᱲ ᱠᱟᱱ ᱛᱮ ᱩᱱᱤ ᱫᱚ ᱵᱚᱛᱚᱨᱚᱜ ᱜᱮᱭᱟ᱾ जो हाथी को भगाने वाला व्यक्ति जो है, वो डरेगा उससे। ᱚᱠᱚᱭ ᱨᱩᱣᱟᱹ ᱦᱮᱡ ᱞᱮᱱᱟ, ᱵᱚᱦᱚᱜ ᱦᱟᱹᱥᱩ, ᱞᱟᱡ ᱦᱟᱹᱥᱩ, ᱟᱨ ᱥᱤᱢ ᱠᱚ, ᱢᱮᱨᱚᱢ ᱠᱚ, ᱰᱟᱝᱨᱟ ᱠᱚᱠᱚ ᱟᱫ ᱞᱮᱱᱟ, ᱪᱤᱠᱟ ᱞᱮᱱᱟ ᱠᱚ, ᱨᱩᱣᱟᱹ ᱠᱚ ᱦᱟᱹᱥᱩ ᱠᱚ ᱦᱮᱡ ᱞᱮᱱᱟ, ᱟᱨ ᱦᱩᱠᱩᱢ ᱫᱟ ᱟᱨ ᱚᱴᱟᱝ ᱪᱟᱞᱟᱣ ᱮᱱᱟ, ᱩᱱᱤ ᱫᱚ ᱡᱟᱦᱟᱱᱟᱜ ᱨᱩᱣᱟᱹ ᱦᱟᱹᱥᱩᱭ ᱵᱚᱛᱚᱨᱟᱜ ᱜᱮᱭᱟ ᱱᱤᱛᱚᱜ? जिनका बीमारी हुआ है और जिनके भेड़ बकरियां खो गई है, तो पहले प्रार्थना के द्वारा मिला है, वो डरेंगे क्या उस परिस्थिति से? ᱵᱟᱝ᱾ नहीं। ᱢᱮᱱᱠᱷᱟᱱ ᱚᱠᱟ ᱯᱨᱚᱛᱷᱚᱢ ᱫᱚ ᱦᱚᱭᱛᱳ ᱢᱮᱱᱫᱟ, "ᱦᱮᱱᱟ ᱢᱮᱨᱚᱢᱮ ᱟᱹᱰᱤ ᱢᱟᱨᱟᱝ ᱰᱟᱝᱨᱟᱭ ᱟᱫ ᱮᱱ ᱛᱤᱧᱟᱹ᱾" पहली अवस्था में शायद आप बोलेंगे कि बहुत बड़ा गाय खो गया है। ᱪᱤᱠᱟᱹᱛᱮᱢ ᱟᱴᱠᱟᱨᱮᱭᱟ ᱤᱥᱚᱨ ᱵᱟᱭ ᱰᱟᱝᱨᱟ ᱵᱟᱭ ᱟᱫ ᱞᱮᱱ ᱛᱟᱢ ᱠᱷᱟᱡ ᱫᱚ? किस प्रकार आप परमेश्वर को अनुभव करेंगे? ᱰᱟᱝᱨᱟ ᱟᱫᱚᱜ ᱡᱟᱹᱨᱩᱲᱟ ᱮᱱᱛᱮ᱾ नहीं खोया है तो। ᱟᱨ ᱩᱱᱤᱢ ᱧᱟᱢ ᱞᱮᱠᱷᱟᱡ ᱫᱚ अगर उनको ᱟᱢᱟᱜ वापस मिला ᱵᱤᱥᱣᱟᱥ ᱫᱚ ᱦᱟᱨᱟᱭᱮᱱ ᱛᱟᱢᱟ᱾ आपका विश्वास बढ़ते जाएगा। ᱟᱢ ᱨᱩᱣᱟᱹᱭᱮᱱᱟ᱾ आपका बीमारी हुआ। ᱟᱨ ᱚᱱᱟ ᱠᱷᱚᱱᱮᱢ ᱵᱩᱜᱤᱭᱮᱱᱟ᱾ और उससे आप चंगे हो गए। ᱟᱢᱟᱜ ᱵᱤᱥᱣᱟᱥ ᱦᱟᱨᱟᱭᱮᱱᱟ᱾ आपका विश्वास बढ़ गया। ᱟᱢᱟᱜ ᱢᱤᱫ ᱯᱚᱣᱟ ᱦᱟᱥᱟ ᱠᱚ ᱨᱮᱡ ᱠᱮᱫ ᱢᱮᱭᱟ᱾ आपका एक पौवा जमीन छीना गया। ᱟᱢ ᱟᱫᱷᱟ ᱵᱤᱜᱷᱟᱹ ᱦᱟᱥᱟ ᱦᱚᱸᱢ ᱧᱟᱢ ᱠᱮᱫᱟ᱾ आधा बीघा फिर आपको मिला। ᱟᱢᱟᱜ ᱵᱤᱥᱣᱟᱥ ᱦᱚᱸ ᱨᱟᱠᱟᱵ ᱮᱱ ᱛᱟᱢᱟ᱾ आपका विश्वास बढ़ गया। ᱦᱟᱞᱮᱞᱩᱭᱟ᱾ हालेलुया। ᱦᱟᱞᱮᱞᱩᱭᱟ᱾ हालेलुया। ᱟᱨᱦᱚᱸᱧ ᱢᱮᱛᱟ ᱯᱮ ᱠᱟᱱᱟ, ᱪᱮᱫᱟᱜ ᱟᱵᱚ ᱫᱚ ᱵᱟᱝ ᱵᱷᱟᱵᱽᱱᱟ ᱡᱟᱹᱨᱩᱲᱟ? और हमें चिंता करने का क्यों जरूरी नहीं है? ᱱᱚᱣᱟ ᱠᱚ ᱫᱷᱟᱹᱨᱛᱤ ᱵᱚᱱ ᱧᱮᱞᱮᱫ ᱠᱟᱱ ᱡᱚᱛᱚ ᱟᱵᱚᱨᱮᱱ ᱵᱟᱵᱟᱣᱟᱜ ᱥᱟᱱᱟᱢᱟᱜ ᱠᱟᱱᱟ᱾ जितने सारे हम देख पाते हैं इस धरती में, हमारे पिता का है। ᱡᱟᱦᱟᱱᱟᱜ ᱜᱮ ᱡᱟᱹᱨᱩᱲᱟᱢ ᱡᱚᱛᱚ ᱟᱢᱟᱜ ᱠᱟᱱᱟ᱾ किसी भी चीज का जरूरी है, सब चीज आपका है। ᱡᱚᱛᱚ ᱟᱢᱮᱢ ᱧᱟᱢᱟ᱾ सब कुछ आपको मिलेगा। ᱦᱟᱞᱮᱞᱩᱭᱟ᱾ हालेलुया। ᱦᱟᱞᱮᱞᱩᱭᱟ᱾ ᱮᱠᱮᱱ ᱩᱱᱤ ᱨᱮ ᱵᱤᱥᱣᱟᱥ ᱨᱮ ᱦᱟᱨᱟ ᱵᱩᱨᱩᱜ ᱢᱮ᱾ केवल उन पर आप विश्वास में ᱟᱫᱚ ᱵᱤᱰᱟᱹᱣᱟᱜ ᱫᱚ ᱚᱱᱟ ᱞᱟᱹᱜᱤᱫ ᱛᱮᱜᱮ ᱦᱮᱡ ᱵᱚᱱ ᱠᱟᱱᱟ, ᱟᱵᱚᱣᱟᱜ ᱮ ᱡᱚᱠᱷᱟᱭᱮᱫᱟ, ᱟᱵᱚᱣᱟᱜ ᱵᱤᱥᱣᱟᱥ ᱮ ᱡᱚᱠᱷᱟᱭᱮᱫᱟ᱾ परीक्षा इसलिए आ रहे हैं ताकि आपका विश्वास को तोला जा रहा है। ᱟᱫᱚ ᱡᱚᱠᱷᱟ ᱦᱚᱪᱚᱣᱟᱭ ᱯᱮ ᱤᱥᱚᱨ ᱵᱟᱵᱟ᱾ तो परमेश्वर को तोलने दीजिए अपने ᱚᱱᱮ ᱯᱚᱨᱤᱥᱛᱷᱤᱛᱤ ᱡᱚᱠᱷᱟ ᱦᱚᱪᱚᱣᱟᱭ ᱯᱮ ᱟᱡᱛᱮ᱾ परिस्थिति को तोलने दीजिए उनको। ᱩᱱ ᱦᱤᱞᱳᱜ ᱮᱢ ᱵᱩᱡᱷᱟᱹᱣᱟ ᱱᱟᱦᱟᱜ ᱤᱧ ᱛᱤᱱᱟᱹᱜ ᱤᱧ ᱦᱟᱨᱟᱣ ᱟᱠᱟᱱᱟ᱾ उस समय आप समझेंगे कि मैं कितना बढ़ गया। ᱵᱚᱛᱚᱞ ᱨᱮ ᱫᱟᱜ ᱵᱟᱹᱱᱩᱜᱼᱟ ᱥᱮ ᱵᱟᱝ? बोतल में पानी ᱵᱟᱹᱱᱩᱜᱼᱟ᱾ ᱚᱱᱟ ᱢᱟ ᱯᱮᱨᱮᱡ, ᱚᱱᱟ ᱢᱟ ᱵᱟᱝ ᱧᱮᱞ ᱧᱟᱢᱚᱜ᱾ ᱵᱟᱝ ᱧᱮᱞᱚᱜᱼᱟ᱾ ᱚᱱᱟ ᱵᱚᱛᱚᱞ ᱨᱮ, ᱚᱱᱟ ᱯᱩᱸᱰ ᱵᱚᱛᱚᱞ ᱨᱮ ᱡᱩᱫᱤ ᱫᱟᱜ ᱵᱚᱱ ᱵᱷᱚᱨᱟᱣ ᱯᱮᱨᱮᱡ ᱠᱟᱜ, ᱦᱟᱱᱮ, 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 ᱫᱮᱥᱮ, ᱫᱮᱥᱮ ᱟᱹᱜᱩᱭ ᱯᱮ ᱥᱮ᱾ ᱦᱟᱞᱮᱞᱩᱭᱟ᱾ ᱦᱮᱸ᱾ ᱟᱪᱪᱷᱟ, ᱴᱷᱤᱠ ᱜᱮᱭᱟ᱾ ᱠᱟᱨᱚᱱ ᱱᱚᱣᱟ ᱡᱟᱭᱜᱟ ᱨᱮᱜᱮ ᱢᱩᱪᱟᱹᱫ ᱠᱟᱱᱟ, ᱵᱟᱝ ᱧᱮᱞ ᱧᱟᱢᱚᱜ ᱠᱟᱱᱟ᱾ ᱵᱟᱹᱲᱤᱡ ᱠᱟᱱᱟ ᱵᱟᱝ? ᱵᱟᱯᱮ ᱢᱚᱱ ᱫᱩᱠ ᱠᱟᱫᱟ? ᱤᱧ ᱫᱚ ᱡᱟᱫᱩ ᱯᱟᱥᱴᱚᱨ ᱦᱚᱸ ᱠᱟᱱᱟ᱾ ᱡᱟᱫᱩ ᱦᱚᱸᱧ ᱩᱫᱩᱜ ᱵᱟᱲᱟᱭᱟ᱾ ᱟᱹᱰᱤ ᱜᱷᱟᱹᱲᱤᱡ ᱱᱚᱣᱟ ᱟᱹᱰᱤ ᱜᱷᱟᱹᱲᱤᱡ ᱱᱚᱝᱠᱟ ᱡᱩᱫᱤ ᱛᱷᱤᱨ ᱜᱮ ᱛᱟᱦᱮᱱ ᱠᱷᱟᱡ, ᱥᱮ ᱫᱟᱜ ᱱᱤᱱᱟᱹᱜ ᱦᱟᱹᱵᱤᱡ ᱯᱮᱨᱮᱡ ᱜᱮ ᱛᱟᱦᱮᱱ ᱠᱷᱟᱡ, ᱯᱷᱟᱨᱟᱠ ᱠᱷᱚᱡ ᱡᱩᱫᱤ ᱯᱮ ᱧᱮᱞ ᱞᱮᱠᱷᱟᱡ, ᱯᱷᱟᱨᱟᱠ ᱠᱷᱚᱡ ᱧᱮᱞ ᱯᱮ, ᱱᱚᱣᱟ ᱫᱟᱜ ᱯᱮ ᱧᱮᱞ ᱩᱨᱩᱢ ᱫᱟ ᱚᱠᱟ ᱴᱷᱮᱡ ᱢᱮᱱᱟᱜᱼᱟ? ᱧᱮᱞ ᱩᱨᱩᱢ ᱠᱟᱱᱟ? दूर से आप देख पा रहे हैं क्या, पानी कितना, कौन सा जगह में है? ᱟᱭᱢᱟ ᱦᱚᱲ ᱦᱚᱭᱛᱳ ᱯᱮ ᱟᱭᱰᱤᱭᱟ ᱠᱮᱫᱟ ᱩᱱᱤ ᱦᱤᱞᱟᱹᱣ ᱞᱮᱫ ᱠᱷᱟᱹᱛᱤᱨ ᱛᱮ᱾ बहुत सारे लोग शायद सोचे होंगे। ᱟᱯᱮ ᱵᱟᱯᱮ ᱧᱮᱞ ᱧᱟᱢ ᱫᱟ, ᱛᱤᱸᱜᱩ ᱠᱟᱛᱮ ᱠᱚᱭᱚᱜ ᱯᱮ᱾ आप खड़े होके देखिए। ᱫᱟᱜ ᱧᱮᱞ ᱧᱟᱢᱚᱜ ᱠᱟᱱᱟ? ᱯᱩᱥᱴᱟᱹᱣ ᱛᱮ ᱧᱮᱞ ᱧᱟᱢᱚᱜ ᱠᱟᱱᱟ? साफ तरीके से दिख रहा है कितना है पानी? ᱵᱟᱝ ᱧᱮᱞ ᱧᱟᱢᱚᱜ ᱠᱟᱱᱟ᱾ ᱦᱮᱸ, ᱱᱤᱛᱚᱜ ᱫᱟᱜ ᱧᱮᱞ ᱧᱟᱢᱚᱜ ᱠᱟᱱᱟ? ᱦᱮᱸ? ᱧᱮᱞ ᱧᱟᱢᱚᱜ ᱠᱟᱱ ᱜᱮᱭᱟ? ᱪᱤᱠᱟᱹ ᱛᱮᱯᱮ ᱧᱮᱞ ᱧᱟᱢ ᱠᱮᱫᱟ? ᱛᱟᱲᱟᱢ ᱮᱱᱛᱮ᱾ ᱟᱵᱚᱣᱟᱜ ᱵᱤᱥᱣᱟᱹᱥ ᱦᱚᱸ ᱛᱤᱱᱨᱮ ᱮᱠᱫᱚᱢ ᱴᱷᱤᱠ ᱴᱷᱟᱠ ᱜᱮᱢ ᱛᱟᱦᱮᱱᱟ, ᱵᱤᱰᱟᱹᱣᱟᱜ ᱵᱟᱝ ᱦᱤᱡᱩᱜᱼᱟ᱾ ᱮᱠᱟᱢ ᱢᱮᱱᱟ, ᱟᱢ ᱞᱮᱠᱟ ᱥᱚᱱᱚᱛ ᱦᱚᱲ ᱫᱚ ᱪᱤᱞᱤ ᱦᱚᱸ ᱵᱟᱹᱱᱩᱜ ᱠᱚᱣᱟ, ᱟᱢ ᱫᱚ ᱟᱹᱰᱤ ᱵᱤᱥᱣᱟᱹᱥ ᱦᱚᱲ ᱠᱟᱱᱟᱢ᱾ ᱴᱷᱤᱠ ᱟᱹᱰᱤ ᱵᱤᱥᱣᱟᱹᱥ ᱦᱚᱲ ᱠᱟᱱᱟᱢ᱾ जब आपके पास कोई परीक्षा नहीं आएंगी तो आप ऐसा लगेगा कि आप तो बहुत पवित्र व्यक्ति हैं। ᱮᱠ ᱟᱢᱟᱜ ᱵᱤᱥᱣᱟᱹᱥ ᱫᱚ ᱮᱠ ᱱᱚᱰᱮ ᱦᱟᱹᱵᱤᱡ 100% ᱦᱚᱴᱚᱜ ᱦᱟᱹᱵᱤᱡ ᱢᱮᱱᱟᱜ ᱛᱟᱢᱟ ᱟᱢᱟᱜ ᱵᱤᱥᱣᱟᱹᱥ ᱫᱚ᱾ आपका विश्वास एकदम पूरा रीति से 100% है, ऐसा सोचेंगे। ᱛᱤᱱᱨᱮ ᱱᱚᱣᱟ ᱵᱚᱛᱚᱞ ᱦᱤᱞᱟᱹᱜᱼᱟ ᱛᱚᱵᱮ ᱥᱮ ᱵᱩᱡᱷᱟᱹᱜᱼᱟ ᱫᱟᱜ ᱛᱤᱱᱟᱹᱜ ᱜᱟᱱ ᱢᱮᱱᱟᱜᱼᱟ᱾ जब बोतल को हिलाया जाएगा तो ही पता चलेगा कितना पानी है इसमें। ᱵᱤᱰᱟᱹᱣᱟᱜ ᱛᱤᱱᱨᱮ ᱦᱤᱡᱩᱜᱼᱟ ᱛᱚᱵᱮ ᱟᱢᱮᱢ ᱵᱩᱡᱷᱟᱹᱣ ᱫᱟᱲᱮᱭᱟᱜᱼᱟ ᱤᱧ ᱫᱚ ᱛᱤᱱᱟᱹᱜ ᱜᱟᱱ ᱵᱤᱥᱣᱟᱹᱥ ᱨᱮᱧ ᱦᱟᱨᱟ ᱵᱩᱨᱩ ᱟᱠᱟᱱᱟ᱾ परीक्षा जब आएंगे तो ही आप समझ सकेंगे कि कितना विश्वास में बड़ा हूँ मैं। ᱟᱨ ᱵᱟᱠᱷᱟᱡ ᱤᱥᱟᱹᱭ ᱢᱟ ᱤᱥᱟᱹᱭ, ᱮᱠᱫᱚᱢ 10 ᱵᱚᱪᱷᱚᱨ, 20 ᱵᱚᱪᱷᱚᱨ, 50 ᱵᱚᱪᱷᱚᱨ, ᱟᱨ ᱱᱤᱱᱟᱹᱜ ᱜᱮ ᱟᱢᱟᱜ ᱵᱤᱥᱣᱟᱹᱥ ᱢᱟ ᱛᱤᱥ ᱦᱚᱸ ᱵᱟᱝ ᱞᱟᱲᱟᱣ ᱵᱟᱲᱟᱣ ᱟᱠᱟᱱ᱾ विश्वासी तो बहुत पुराने हो सकते हैं, लेकिन जब ये हिलाया जाए तो आप सोचेंगे, देखेंगे कि एकदम नीचे में पड़ा हुआ है आपका विश्वास। ᱦᱤᱞᱟᱹᱣ ᱠᱟᱛᱮ ᱜᱮ ᱵᱩᱡᱷᱟᱹᱜᱼᱟ ᱟᱢᱟᱜ ᱵᱤᱥᱣᱟᱹᱥ ᱫᱚ ᱛᱤᱱᱟᱹᱜ ᱜᱟᱱ ᱢᱮᱱᱟᱜᱼᱟ᱾ हिलाने के बाद ही आप समझ सकेंगे कि आपका विश्वास कितना है। ᱟᱨ ᱚᱱᱟ ᱤᱭᱟᱹᱛᱮ ᱟᱵᱚᱣᱟᱜ ᱡᱤᱭᱚᱱ ᱨᱮ ᱥᱚᱢᱚᱭ ᱥᱚᱢᱚᱭ ᱨᱮ ᱵᱤᱰᱟᱹᱣᱟᱜ ᱦᱩᱭᱩᱜ ᱠᱟᱱᱟ, ᱡᱮᱢᱚᱱ ᱟᱢ ᱵᱤᱥᱣᱟᱹᱥ ᱨᱮ ᱟᱢᱮᱢ ᱯᱟᱨᱠᱷᱟᱣ, ᱟᱢ ᱡᱮᱢᱚᱱᱮᱢ ᱟᱴᱠᱟᱨ ᱩᱨᱩᱢᱚᱜ ᱤᱧᱟᱹᱜ ᱵᱤᱥᱣᱟᱹᱥ ᱫᱚ ᱛᱤᱱᱟᱹᱜ ᱜᱟᱱ ᱦᱩᱭ ᱠᱟᱱᱟ᱾ ᱟᱨ ᱡᱚᱛᱚ ᱵᱤᱥᱣᱟᱹᱥ ᱨᱮᱜᱮ ᱱᱤᱭᱟᱹ ᱵᱟᱰᱟᱭ ᱠᱟᱜ ᱢᱮ, ᱤᱧ ᱫᱚᱧ ᱡᱤᱛᱟᱹᱜᱼᱟ, ᱡᱚᱛᱚ ᱵᱤᱥᱣᱟᱹᱥ ᱨᱮᱜᱮ ᱤᱧ ᱫᱚᱧ ᱯᱟᱨᱚᱢᱚᱜᱼᱟ, ᱡᱚᱛᱚ ᱵᱤᱰᱟᱹᱣᱟᱜ ᱨᱮᱜᱮ ᱤᱧ ᱫᱚᱧ ᱡᱤᱛᱟᱹᱜᱼᱟ, ᱤᱧ ᱫᱚᱧ ᱡᱤᱛᱟᱹᱜᱼᱟ, ᱤᱧ ᱯᱟᱨᱚᱢᱚᱜᱼᱟ᱾ ᱟᱨ ᱚᱱᱟ ᱞᱟᱹᱜᱤᱫ ᱫᱚ ᱟᱢ ᱠᱩᱨᱩᱢᱩᱴᱩᱭ ᱢᱮ ᱠᱚᱭ ᱡᱚᱝ ᱟᱨ ᱤᱥᱚᱨᱟᱜ ᱠᱟᱛᱷᱟ ᱯᱟᱲᱦᱟᱣ ᱨᱮ᱾ तो सभी प्रकार की परीक्षाएं में आप सोच लीजिए कि आपका जीत आपका ही है आप परमेश्वर के वचन में बढ़ते जाइए, आप देखेंगे कि आप सब चीजों में आप जीतते ही जाएंगे। ᱠᱷᱚᱡ ᱡᱚᱝ ᱢᱮ ᱟᱨ ᱤᱥᱚᱨᱟᱜ ᱠᱟᱛᱷᱟ ᱯᱟᱲᱦᱟᱣ ᱢᱮ, ᱜᱟᱸᱰᱚᱱ ᱢᱮ ᱟᱨ ᱥᱚᱱᱚᱛ ᱪᱮᱫᱚᱜ ᱢᱮ, ᱜᱚᱲᱚᱢᱟᱜ ᱨᱮ ᱯᱟᱨᱚᱢ ᱛᱮ ᱯᱟᱨᱚᱢ ᱢᱮ ᱜᱮᱭᱟ᱾ आप परमेश्वर का वचन को मनन कीजिए और प्रार्थना कीजिए और पवित्र आत्मा सच में आपको पार करके ही रहेंगे। ᱟᱢ ᱛᱤᱱ ᱨᱮᱢ ᱟᱢᱮᱢ ᱠᱚᱭ ᱡᱚᱝᱟ ᱟᱨ ᱤᱥᱚᱨ ᱴᱷᱮᱱᱮᱢ ᱥᱩᱨᱩᱜᱼᱟ, ᱤᱥᱚᱨᱟᱜ ᱠᱟᱛᱷᱟᱢ ᱜᱟᱸᱰᱚᱱᱟ, ᱢᱚᱱᱮᱢ ᱞᱟᱜᱟᱣᱟ, ᱯᱟᱨᱚᱢ ᱛᱮᱢ ᱯᱟᱨᱚᱢᱚᱜ ᱜᱮᱭᱟ᱾ जब आप परमेश्वर के वचन में मनन करेंगे और प्रार्थना करेंगे, आप जरूर ही पार होंगे। ᱦᱟᱞᱮᱞᱩᱭᱟ᱾ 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 ᱛᱤᱥ ᱦᱚᱸ ᱵᱟᱢ ᱦᱟᱨᱟᱜᱼᱟ᱾ आप कभी नहीं हारेंगे। ᱛᱤᱥ ᱦᱚᱸ ᱵᱟᱢ ᱦᱟᱨᱟᱜᱼᱟ᱾ कभी नहीं हारेंगे। ᱱᱤᱭᱟᱹ ᱵᱟᱰᱟᱭ ᱠᱟᱜᱼᱟ ᱵᱚᱱ᱾ ये आप लोग जान लीजिए। ᱚᱠᱚᱭ ᱦᱚᱸ ᱵᱟᱵᱚᱱ ᱦᱟᱨᱟᱜᱼᱟ᱾ कोई भी नहीं हारेंगे। ᱚᱠᱚᱭ ᱦᱚᱸ ᱵᱟᱵᱚᱱ ᱦᱟᱨᱟᱜᱼᱟ᱾ कोई भी नहीं हारेंगे। ᱤᱥᱚᱨ ᱨᱮᱱ ᱦᱚᱲ ᱫᱚ ᱵᱟᱠᱚ ᱦᱟᱨᱟᱜᱼᱟ᱾ परमेश्वर के लोग ᱤᱥᱚᱨ ᱥᱮᱫ ᱠᱷᱚᱱ ᱫᱚ ᱦᱟᱨᱟᱣ ᱫᱚ ᱵᱟᱹᱱᱩᱜᱼᱟ᱾ परमेश्वर की ओर से हार नहीं है। ᱤᱥᱚᱨ ᱥᱮᱫ ᱠᱷᱚᱱ ᱫᱚ ᱡᱤᱛᱟᱹᱣ ᱜᱮ ᱢᱮᱱᱟᱜᱼᱟ᱾ परमेश्वर की ओर से हमेशा जीत है। ᱡᱤᱛᱟᱹᱣ ᱢᱮᱱᱟᱜᱼᱟ᱾ ᱮᱱᱛᱮ ᱡᱤᱛᱟᱹᱣ ᱫᱚ ᱡᱤᱥᱩ ᱢᱟᱹᱥᱤ ᱡᱤᱛᱟᱹᱣ ᱪᱩᱠᱟᱹᱣ ᱟᱠᱟᱫᱼᱟ᱾ हाँ, क्योंकि यीशु मसीह जीत चुके हैं। ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱡᱤᱛᱟᱹᱣ ᱫᱚ ᱟᱵᱚ ᱞᱟᱹᱜᱤᱫ ᱫᱚ ᱡᱤᱛᱟᱹᱣ ᱪᱩᱠᱟᱹᱣ ᱟᱠᱟᱫᱼᱟ᱾ यीशु मसीह हमारे लिए जीत चुके हैं। ᱠᱷᱟᱹᱞᱤ ᱟᱵᱚ ᱩᱱᱤ ᱨᱮ ᱡᱚᱲᱟᱣ ᱜᱮᱵᱚᱱ ᱛᱟᱦᱮᱱ ᱠᱷᱟᱡ ᱜᱮ ᱦᱩᱭᱱᱟ᱾ केवल उनसे आप जुड़ा रहना है। ᱱᱚᱣᱟ ᱦᱚᱴᱚᱜ ᱴᱷᱮᱡ ᱡᱮᱢᱚᱱ ᱟᱞᱚ ᱴᱩᱠᱨᱟᱹᱜ ᱛᱟᱵᱚᱱ᱾ ताकि हमारे गले से अलग ना हो। ᱩᱱᱤ ᱢᱟ ᱵᱚᱦᱚᱜ ᱠᱟᱱ ᱮᱱᱛᱮ᱾ वो तो सर है हमारे। ᱵᱚᱦᱚᱜ ᱨᱮ ᱡᱮᱢᱚᱱ ᱡᱚᱲᱟᱣ ᱜᱮᱵᱚᱱ ᱛᱟᱦᱮᱱ᱾ ताकि हम सर में जुड़े रहें। ᱤᱱᱟᱹ ᱡᱚᱲᱟᱣ ᱡᱩᱫᱤ ᱛᱟᱦᱮᱸᱭᱮᱱ, अगर हम जुड़े रहेंगे सर में, ᱢᱟ ᱵᱤᱰᱟᱹᱣ ᱦᱤᱡᱩᱜ ᱢᱮ᱾ परीक्षा को आने दो। ᱞᱟᱦᱟ ᱫᱚᱧ ᱵᱚᱛᱚᱨᱚᱜ ᱠᱟᱱ ᱛᱟᱦᱮᱸ, ᱵᱤᱰᱟᱹᱣ ᱦᱮᱡ ᱞᱮᱱᱠᱷᱟᱱ ᱟᱹᱰᱤ ᱫᱟ ᱪᱮᱫ ᱞᱮᱠᱟ ᱦᱩᱭᱩᱜᱼᱟ? पहले मैं डरता था, जब परीक्षा आती है, क्या होगा? ᱱᱤᱛᱚᱜ ᱤᱧ ᱢᱮᱱᱫᱟ, ᱢᱟ ᱵᱤᱰᱟᱹᱣ ᱦᱤᱡᱩᱜ ᱢᱮ᱾ अभी बोलता हूँ कि परीक्षा आओ। ᱪᱮᱫᱟᱜ ᱤᱧ ᱢᱮᱱᱫᱟ, ᱢᱟ ᱵᱤᱰᱟᱹᱣ ᱦᱤᱡᱩᱜ ᱢᱮ? क्यों बोलता हूँ मैं परीक्षा आए? ᱱᱚᱣᱟ ᱱᱤᱛᱚᱜ ᱯᱮ ᱧᱮᱞᱤᱧ ᱠᱟᱱᱟ, ᱴᱤᱯᱟᱹ ᱴᱟᱯᱮ ᱟᱨᱦᱚᱸ ᱮᱠᱫᱚᱢ ᱟᱹᱰᱤ ᱪᱮᱛᱟᱱ ᱨᱤᱧ ᱪᱟᱞᱟᱜ ᱞᱟᱹᱜᱤᱫ᱾ अभी देख रहे हैं मुझको इधर उधर, बाद में देखेंगे, बहुत ऊपर चला जाऊंगा। ᱟᱹᱰᱤ ᱪᱮᱛᱟᱱ ᱨᱤᱧ ᱪᱟᱞᱟᱜ᱾ बहुत ऊपर चला जाऊंगा। ᱦᱟᱞᱮᱞᱩᱭᱟ᱾ ᱦᱟᱞᱮᱞᱩᱭᱟ᱾ ᱚᱱᱟ ᱛᱮᱜᱮᱧ ᱢᱮᱱᱫᱟ, ᱢᱟ ᱵᱤᱰᱟᱹᱣ ᱦᱤᱡᱩᱜ ᱢᱮ᱾ इसलिए बोल रहा हूँ, परीक्षा आने दो। ᱞᱟᱦᱟ ᱫᱚ ᱜᱩᱡᱩᱜ ᱤᱧ ᱵᱚᱛᱚᱨᱚᱜ ᱠᱟᱱ ᱛᱟᱦᱮᱸᱫ᱾ पहले मरने से डरता था। ᱱᱤᱛᱚᱜ ᱫᱚ ᱵᱟᱝ᱾ अभी तो नहीं। ᱚᱠᱚᱭ ᱦᱚᱸ ᱵᱟᱠᱚ ᱜᱚᱡ ᱫᱟᱲᱮᱭᱟᱹᱧᱟ᱾ अभी तो कोई नहीं मार पाएंगे। ᱵᱟᱹᱧ ᱜᱩᱡᱩᱜᱼᱟ᱾ नहीं मरूंगा। ᱯᱩᱨᱟᱹ ᱥᱚᱢᱚᱭ ᱟᱹᱣᱨᱤᱧ ᱵᱤᱛᱟᱹᱣ ᱦᱟᱹᱵᱤᱡ᱾ पूरा समय ᱡᱤᱥᱩ ᱢᱟᱹᱥᱤ, ना बिता दूं। ᱡᱤᱥᱩ ᱢᱟᱹᱥᱤ ᱟᱹᱣᱨᱤ ᱦᱤᱡᱩᱜ ᱦᱟᱹᱵᱤᱡ᱾ यीशु मसीह के नहीं आने ᱯᱩᱨᱟᱹ ᱩᱢᱮᱨ ᱦᱟᱹᱵᱤᱡ᱾ पूरी उम्र में। ᱦᱟᱞᱮᱞᱩᱭᱟ᱾ ᱦᱟᱞᱮᱞᱩᱭᱟ᱾ ᱟᱨ ᱤᱧ ᱫᱚ ᱰᱟᱹᱱ ᱠᱚ ᱡᱚᱢᱤᱧᱟ ᱥᱮ ᱪᱮᱫ? पहले सोचता था, डाइन खा जाएंगे क्या मुझे? ᱵᱚᱸᱜᱟ ᱠᱚ ᱧᱟᱢᱤᱧᱟ ᱥᱮ ᱪᱮᱫ? या भूत सब पकड़ लेंगे क्या मुझे? ᱞᱟᱡ ᱦᱟᱹᱥᱩ ᱦᱟᱹᱥᱩ ᱛᱤᱧ ᱜᱩᱡᱩᱜᱼᱟ ᱥᱮ ᱪᱮᱫ? पेट दर्द से मर जाऊंगा क्या मैं? ᱵᱟᱹᱧ ᱜᱩᱡᱩᱜᱼᱟ᱾ नहीं मरूंगा। ᱦᱟᱞᱮᱞᱩᱭᱟ᱾ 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 ᱤᱥᱚᱨ ᱤᱧ ᱛᱩᱞᱩᱡ ᱛᱟᱦᱮᱱ ᱠᱷᱟᱡ ᱫᱚ ᱪᱮᱫ ᱨᱮᱭᱟᱜ ᱵᱚᱛᱚᱨ? परमेश्वर मेरे साथ रहने से मैं क्यों डरूं? ᱢᱮᱱᱫᱟᱭ, ᱤᱧ ᱜᱮ ᱟᱢ ᱥᱟᱶ ᱨᱮ ᱢᱤᱱᱟᱹᱧᱟ᱾ बोलते हैं कि मैं ही तुम्हारे साथ। ᱤᱧᱟᱹᱜ ᱡᱚᱡᱚᱢ ᱛᱤ ᱫᱚ, ᱫᱷᱚᱨᱚᱢ ᱨᱮᱱᱟᱜ ᱡᱚᱡᱚᱢ ᱛᱤ ᱫᱚ ᱟᱢ ᱨᱮ ᱢᱮᱱᱟᱜᱼᱟ, ᱚᱱᱟᱛᱤᱧ ᱥᱮᱯᱤᱧ ᱟᱠᱟᱫ ᱢᱮᱭᱟ᱾ मेरे धर्म वाला दाहिनी हाथ तुम्हारे सामने है, सब ᱮᱱᱟᱱᱮ ᱞᱟᱹᱭᱟᱫ ᱵᱚᱱᱟ, ᱥᱟᱫᱨᱟᱠ, ᱢᱮᱥᱟᱠ, ᱟᱵᱮᱫᱱᱮᱜᱳ ᱩᱱᱠᱩ ᱠᱚ ᱥᱮᱸᱜᱮᱞ ᱨᱮᱭᱟᱜ ᱵᱷᱟᱴᱟ ᱨᱮᱠᱚ ᱠᱷᱟᱫᱽᱞᱮ ᱠᱟᱜ ᱠᱚᱣᱟ᱾ तब हमें बताया गया कि सदरक, मेशक, अबेदनगो को आग की भट्टी में डाला गया। ᱮᱠᱫᱚᱢ ᱚᱱᱟ ᱥᱮᱸᱜᱮᱞ ᱨᱮ ᱟᱸᱪ ᱛᱮ ᱟᱭᱢᱟ ᱦᱚᱲ ᱢᱟᱠᱚ ᱞᱚ ᱜᱚᱡ ᱮᱱ ᱠᱚ, ᱵᱟᱨᱦᱮ ᱨᱮᱱ ᱦᱚᱲ ᱚᱠᱚᱭ ᱠᱷᱟᱫᱽᱞᱮ ᱠᱚ, ᱩᱱᱠᱩ ᱠᱚ ᱠᱷᱟᱫᱽᱞᱮ ᱜᱚᱫ ᱠᱟᱜ ᱠᱚᱣᱟ, ᱱᱩᱠᱩ ᱠᱷᱟᱫᱽᱞᱮ ᱦᱚᱲ ᱠᱚ ᱞᱚ ᱜᱚᱡ ᱮᱱ᱾ आग के भट्टी में जो कोयला डाल रहे थे, वो लोग भी आग के भाप से ही मर गए थे, कुछ लोग। ᱢᱮᱱᱠᱷᱟᱱ ᱩᱱᱠᱩ ᱵᱷᱤᱛᱨᱤ ᱨᱮᱠᱚ ᱫᱟᱬᱟ ᱵᱟᱲᱟᱭ ᱠᱟᱱ, ᱥᱮᱸᱜᱮᱞ ᱨᱮ ᱟᱨᱟᱢ ᱛᱮᱠᱚ ᱫᱟᱬᱟ ᱵᱟᱲᱟᱭ ᱠᱟᱱ᱾ लेकिन जो भीतर में जो डाले गए थे, वो लोग आराम से इधर उधर जा रहे थे। ᱫᱟᱱᱤᱭᱮᱞ ᱢᱟ ᱠᱩᱞᱟᱜ ᱤᱭᱟᱹ ᱨᱮ, ᱪᱮᱫ ᱠᱚ ᱢᱮᱛᱟᱜᱼᱟ? ᱠᱩᱞᱟᱜ ᱠᱷᱟᱹᱲ ᱨᱮ, ᱠᱩᱞᱟᱜ ᱠᱷᱟᱹᱱᱫ ᱨᱮᱠᱚ ᱠᱷᱟᱫᱽᱞᱮ ᱜᱚᱫ ᱠᱟᱫᱮ ᱛᱟᱦᱮᱸᱫ᱾ ᱚᱱᱟ ᱠᱩᱞ ᱠᱚ ᱟᱹᱥᱩᱞ ᱠᱟᱠᱚ, ᱚᱱᱠᱟᱱᱟᱜ ᱩᱱᱠᱩᱣᱟᱜ ᱜᱷᱟᱰᱞᱟᱜ ᱢᱮᱱᱟᱜᱼᱟ, ᱚᱸᱰᱮ ᱠᱚ ᱵᱷᱚᱨᱟᱣ ᱜᱚᱫ ᱠᱟᱫᱮ ᱛᱟᱦᱮᱸᱫᱼᱟ᱾ दानियल को तो शेर की जो पिंजरा है, वहां पे डाल दिया गया था, बहुत सारे। ᱮᱴᱟᱜ ᱦᱚᱲ ᱠᱚᱫᱚ ᱠᱚ ᱢᱮᱛᱟᱜᱼᱟ, "ᱫᱟᱱᱤᱭᱮᱞ ᱫᱚ ᱡᱚᱢ ᱜᱚᱡ ᱦᱚᱪᱚᱭᱮᱱᱟᱭ᱾" दूसरे लोग बोल रहे थे, "दानियल को खाया गया है शायद।" ᱟᱹᱰᱤ ᱟᱨᱟᱢ ᱵᱚᱞᱮᱢ ᱜᱤᱛᱤᱡ ᱟᱸᱜᱟᱭᱮᱱ ᱚᱸᱰᱮ᱾ वो तो बहुत आराम से सोए हुए थे पूरे रात। ᱩᱱᱠᱩ ᱠᱩᱞ ᱥᱟᱶᱛᱮ ᱮᱠᱫᱚᱢ ᱩᱨᱜᱩᱢ ᱜᱮ ᱜᱟᱡᱟᱲᱟᱜ ᱠᱟᱛᱮ᱾ वो शेर के साथ एकदम सट के सोए हुए थे। ᱩᱱᱠᱩ ᱠᱩᱞᱟᱜ ᱢᱚᱪᱟ ᱥᱟᱱᱟᱢ ᱵᱚᱱᱫᱚ ᱪᱟᱵᱟ ᱞᱮᱫᱟ᱾ वो शेर का सारा मुंह बंद हो। ᱫᱚᱥᱟᱨ ᱦᱤᱞᱳᱜ ᱨᱟᱡᱟ, "ᱦᱮ ᱫᱟᱱᱤᱭᱮᱞ, ᱤᱧ ᱵᱟᱰᱟᱭᱟ ᱟᱢᱨᱮᱱ ᱤᱥᱚᱨ ᱫᱚ ᱵᱟᱧᱪᱟᱣ ᱟᱠᱟᱫ ᱢᱮᱭᱟ, ᱢᱮᱱ ᱵᱮᱨᱮᱫ ᱩᱰᱩᱠᱚᱜ ᱢᱮ᱾" "ᱦᱮᱸ ᱨᱟᱡᱟ, ᱢᱤᱱᱟᱹᱧ ᱜᱮᱪᱚ᱾" ᱟᱨ ᱵᱮᱨᱮᱫ ᱩᱰᱩᱠ ᱱᱟ, ᱦᱮᱡ ᱱᱟᱭ᱾ दूसरे दिन जब राजा ने दानियल को बुलाया, "दानियल, मैं जानता हूँ तुम्हारे परमेश्वर ने तुमको बचा के रखा है।" और वो भी वहां से बोले, "हाँ, मैं जिंदा हूँ।" और निकल के ᱟᱵᱚ ᱵᱚᱱ ᱵᱚᱛᱚᱨᱚᱜᱼᱟ? क्या हम डरे? ᱪᱤᱞᱤ ᱦᱚᱸ ᱵᱟᱭ ᱪᱤᱠᱟ ᱫᱟᱲᱮᱭᱟᱢᱟ᱾ कोई भी कुछ नहीं कर सकेंगे। ᱵᱤᱧ ᱠᱤᱫᱤᱧ, ᱦᱟᱹᱛᱤ ᱰᱟᱝᱨᱟ, ᱠᱩᱞ ᱛᱟᱹᱨᱩᱵ ᱟᱨ ᱪᱤᱞᱤ ᱵᱟᱝ ᱫᱚ ᱧᱩᱛ ᱨᱮᱱ ᱵᱟᱝ ᱫᱚ ᱥᱤᱧ ᱨᱮᱱ ᱡᱟᱦᱟᱱᱤᱡ ᱜᱮ ᱵᱟᱭ ᱪᱤᱠᱟ ᱫᱟᱲᱮᱭᱟᱢᱟ᱾ कोई भी प्रकार का जानवर या कोई भी व्यक्ति आपको कुछ नहीं कर सकेंगे। ᱦᱟᱞᱮᱞᱩᱭᱟ᱾ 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 ᱟᱨ ᱚᱱᱟ ᱤᱭᱟᱹᱛᱮ ᱵᱚᱛᱚᱨᱚᱜ ᱨᱮᱭᱟᱜ ᱡᱟᱹᱨᱩᱲ ᱵᱟᱹᱱᱩᱜᱼᱟ᱾ इसलिए डरने का कोई जरूरी नहीं। ᱵᱤᱰᱟᱹᱣ ᱦᱤᱡᱩᱜᱼᱟ᱾ परीक्षाएं आएंगे। ᱯᱟᱨᱚᱢᱟᱢ᱾ आप पार हो जाएंगे। ᱦᱟᱞᱮᱞᱩᱭᱟ᱾ ᱦᱟᱞᱮᱞᱩᱭᱟ᱾ ᱫᱮᱞᱟ ᱵᱚᱱ ᱛᱤᱸᱜᱩᱱᱟ ᱟᱯᱟᱱ᱾ चलिए हम